FF Surya, FF Surya क्या है? गुड इवनिंग, कुछ भी नहीं है। FF Saurya, Saurya, FF क्या नाम है? FF Saurya. और बताओ। FF Saurya, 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 FF। चला गया लाइट। जा, अंधेरा ही अंधेरा है। लाइट चला गया, अंधेरा ही अंधेरा है। है तरीका, ये भी चला गया। जाने का टाइम है क्या? ᱟᱨ ᱱᱩᱠᱩ ᱥᱤᱠᱲᱤᱡ ᱫᱚᱢᱮ ᱠᱚ ᱜᱮᱜᱮᱨᱟ ᱟᱫᱚ᱾ Hello, hello. ᱥᱚᱨᱮᱱ ᱤᱯᱤᱞ MI official, ᱦᱟᱭ ᱦᱮᱞᱳ ᱥᱚᱨᱮᱱ ᱤᱯᱤᱞ᱾ ᱞᱟᱭᱤᱴ ᱮ ᱫᱟᱹᱲ ᱠᱟᱫᱟ, ᱧᱩᱛ ᱨᱮ ᱵᱟᱢ ᱴᱷᱟᱹᱣᱠᱟᱹᱧᱟ, ᱟᱢ ᱱᱤᱛᱤᱧ ᱦᱮᱸᱫᱮ ᱜᱮᱭᱟ ᱦᱟᱸᱜ᱾ ᱫᱟᱫᱟ ᱚᱠᱟᱨᱮ? ᱫᱚᱢᱮ ᱧᱩᱛ ᱨᱮ ᱢᱤᱱᱟᱹᱧᱟ, ᱞᱟᱭᱤᱴ ᱮ ᱫᱟᱹᱲ ᱠᱟᱫᱟᱭ, ᱮᱠᱫᱚᱢ ᱵᱟᱢ ᱧᱮᱞ ᱴᱷᱟᱹᱣᱠᱟᱹ ᱫᱟᱲᱮᱭᱟᱹᱧᱟ᱾ ᱤᱧ ᱦᱚᱸᱧ ᱦᱮᱸᱫᱮ ᱜᱮᱭᱟ, ᱴᱩᱠᱩᱡ ᱞᱮᱠᱟᱧ ᱦᱮᱸᱫᱮ ᱜᱮᱭᱟ, ᱟᱨᱦᱚᱸ ᱱᱚᱣᱟ ᱞᱟᱭᱤᱴ ᱮ ᱫᱟᱹᱲ ᱠᱟᱫᱟᱭ ᱦᱟᱸᱜ, ᱚᱱᱠᱟ ᱨᱮᱜᱮ ᱦᱟᱸᱜ ᱢᱮᱱᱟᱧ ᱜᱮᱭᱟ᱾ ᱠᱚᱢᱮᱱᱴ ᱛᱟᱞᱟᱝ ᱢᱮ᱾ ᱟᱨ ᱪᱮᱫ ᱞᱮᱠᱟ ᱢᱮᱱᱟᱜ ᱢᱮᱭᱟ ᱥᱚᱨᱮᱱ ᱤᱯᱤᱞ? ᱟᱞᱮ ᱫᱚ ᱱᱤᱭᱟᱹ ᱜᱷᱟᱹᱲᱤ ᱱᱟᱯᱟᱭ ᱜᱮᱭᱟᱞᱮ, ᱟᱢᱜᱮ ᱞᱟᱹᱭ ᱛᱟᱞᱟᱝ ᱢᱮ᱾ ᱥᱩᱫᱷᱩ ᱨᱚᱲ ᱜᱮ ᱟᱸᱡᱚᱢ ᱢᱮ, ᱵᱟᱢ ᱧᱮᱞ ᱧᱟᱢᱤᱧᱟ ᱦᱟᱸᱜ᱾ ᱠᱚᱴᱷᱤᱱ ᱠᱟᱨᱮᱱᱴ ᱫᱟᱹᱲ ᱨᱮᱭᱟᱜ ᱠᱟᱛᱷᱟ ᱫᱚ ᱵᱟᱝ ᱠᱟᱱᱟ, ᱮᱱᱛᱮ ᱨᱮᱦᱚᱸ ᱱᱤᱭᱟᱹ ᱴᱟᱭᱤᱢ ᱮ ᱫᱟᱹᱲ ᱠᱟᱫᱟᱭ᱾ ᱪᱮᱫᱟᱜ ᱡᱮ ᱫᱟᱹᱲ ᱠᱟᱫᱟᱭ ᱦᱟᱸᱜ ᱵᱟᱲᱟᱭ ᱵᱟᱹᱱᱩᱜᱼᱟ᱾ BM ᱧᱮᱞᱚᱜ ᱠᱟᱱᱟ, BM ᱧᱮᱞᱚᱜ ᱠᱟᱱᱟ᱾ ᱵᱟᱹᱧ ᱧᱮᱞᱚᱜ ᱠᱟᱱᱟ, ᱱᱚᱣᱟ ᱠᱟᱨᱚᱱ ᱛᱮᱜᱮ ᱵᱟᱹᱧ ᱧᱮᱞᱚᱜ ᱠᱟᱱᱟ, ᱦᱮᱸᱫᱮ ᱦᱚᱸᱧ ᱦᱮᱸᱫᱮ ᱜᱮᱭᱟ ᱟᱨ ᱠᱟᱨᱮᱱᱴ ᱦᱚᱸᱭ ᱫᱟᱹᱲ ᱠᱟᱫᱟᱭ ᱦᱟᱸᱜ᱾ ᱵᱟᱯᱮ ᱧᱮᱞ ᱧᱟᱢᱤᱧᱟ᱾ ᱵᱟᱢ ᱧᱮᱞ ᱧᱟᱢᱤᱧᱟ, ᱦᱟᱯᱮ ᱠᱟᱹᱴᱤᱡ ᱣᱮᱴ ᱢᱮ, ᱠᱟᱨᱮᱱᱴ ᱫᱚ ᱦᱤᱡᱩᱜᱼᱟ ᱦᱟᱸᱜ, ᱱᱤᱛ ᱜᱷᱟᱹᱲᱤ ᱜᱮ ᱫᱟᱹᱲ ᱠᱟᱫᱟᱭ ᱦᱟᱸᱜ, ᱵᱮᱥᱤ ᱜᱷᱟᱹᱲᱤ ᱫᱚ ᱵᱟᱭ ᱛᱟᱦᱮᱱᱟᱭ᱾ ᱟᱨ ᱵᱟᱢ ᱧᱮᱞ ᱧᱟᱢ ᱜᱚᱫᱤᱧᱟ ᱦᱟᱸᱜ᱾ ᱧᱮᱞ ᱵᱟᱹᱧ ᱧᱮᱞ ᱧᱟᱢᱚᱜᱼᱟ, ᱦᱮᱸᱫᱮ ᱦᱚᱸᱧ ᱦᱮᱸᱫᱮ ᱧᱚᱜ ᱜᱮᱭᱟ᱾ ᱟᱨᱦᱚᱸ ᱯᱷᱟᱨᱪᱟ ᱦᱚᱲ ᱠᱷᱟᱱ ᱫᱚ ᱠᱟᱹᱴᱤᱡ ᱧᱮᱞ ᱧᱟᱢ ᱠᱚᱜᱼᱟ ᱧᱩᱛ ᱢᱩᱛ ᱨᱮᱦᱚᱸ, ᱧᱩᱛ ᱨᱮᱦᱚᱸᱧ ᱧᱮᱞ ᱧᱟᱢ ᱠᱚᱜᱼᱟ, ᱛᱚ ᱤᱧ ᱫᱚ ᱵᱟᱢ ᱧᱮᱞ ᱧᱟᱢᱤᱧᱟ᱾ ᱥᱚᱦᱨᱟᱭ ᱫᱚ ᱪᱟᱵᱟᱭᱮᱱᱟ? ᱦᱮᱸ, ᱥᱚᱦᱨᱟᱭ ᱪᱟᱵᱟᱭᱮᱱ ᱛᱟᱞᱮᱭᱟ, ᱟᱹᱰᱤ ᱨᱟᱹᱥᱠᱟᱹ ᱥᱟᱞᱟᱜ ᱜᱮᱞᱮ ᱵᱤᱫᱟᱹᱭ ᱠᱮᱫᱮᱭᱟ ᱱᱤᱭᱟᱹ ᱥᱮᱨᱢᱟ ᱞᱮᱠᱟ ᱛᱮᱫᱚ᱾ ᱟᱨ ᱦᱤᱡᱩᱜ ᱠᱟᱱ ᱥᱮᱨᱢᱟ ᱟᱨᱦᱚᱸ ᱞᱮ ᱥᱟᱯᱲᱟᱣ ᱛᱟᱦᱮᱱᱟ, ᱚᱱᱠᱟ ᱜᱮᱵᱚ ᱵᱤᱫᱟᱹᱭᱮᱭᱟ ᱥᱟᱱᱟᱢ ᱠᱚᱛᱮ ᱜᱮ᱾ ᱟᱨ ᱟᱯᱮ ᱠᱚᱦᱚᱸ ᱦᱤᱡᱩᱜ ᱛᱟᱵᱚᱱ ᱯᱮ ᱦᱤᱡᱩᱜ ᱠᱟᱱ ᱥᱮᱨᱢᱟ᱾ ᱱᱤᱭᱟᱹ ᱫᱷᱟᱣ ᱡᱟᱦᱟᱸ ᱜᱮ ᱵᱮᱥᱛᱚ ᱛᱟᱞᱟ ᱠᱷᱚᱱᱟᱜ ᱜᱮ ᱪᱷᱳᱴᱳ ᱠᱷᱟᱴᱳ ᱵᱞᱚᱜ ᱠᱚᱧ ᱵᱮᱱᱟᱣ ᱞᱮᱫ ᱛᱟᱵᱚᱱᱟ, ᱚᱱᱟ ᱠᱚᱜᱮ ᱧᱮᱞ ᱯᱮ ᱪᱮᱫᱠᱟ ᱠᱚ ᱦᱚᱲ ᱞᱮᱱᱟ ᱠᱚ᱾ ᱛᱟᱨᱯᱚᱨ ᱯᱨᱳᱜᱨᱟᱢ ᱠᱚ ᱛᱟᱦᱮᱸ ᱠᱟᱱᱟ, ᱛᱟᱨᱯᱚᱨ ᱠᱷᱩᱱᱴᱟᱹᱣ ᱠᱚ ᱛᱟᱦᱮᱸ ᱠᱟᱱᱟ, ᱛᱟᱨᱯᱚᱨ ᱯᱚᱨᱚᱵᱽ ᱮᱱᱮᱡ ᱠᱚ ᱛᱟᱦᱮᱸ ᱠᱟᱱᱟ, ᱟᱨ ᱯᱮᱲᱟ ᱠᱚᱠᱚ ᱛᱟᱦᱮᱸ ᱠᱟᱱᱟ᱾ ᱚᱱᱟ ᱛᱟᱞᱟ ᱠᱷᱚᱱᱟᱜ ᱜᱮ ᱴᱩᱠ ᱴᱟᱠ ᱵᱮᱱᱟᱣ ᱞᱤᱫᱟᱹᱧ᱾ ᱦᱤᱡᱩᱜ ᱠᱟᱱ ᱥᱮᱨᱢᱟ ᱫᱚ ᱟᱹᱰᱤ ᱱᱟᱯᱟᱭ ᱥᱟᱺᱦᱤᱡ, ᱛᱟᱨᱯᱚᱨ ᱠᱮᱢᱨᱟ ᱦᱚᱸ ᱵᱟᱝ ᱡᱩᱛ ᱛᱟᱵᱚᱱᱟ, ᱢᱳᱵᱟᱭᱤᱞ ᱛᱮ ᱫᱚᱢᱮ ᱰᱤᱥᱴᱟᱵᱽ ᱟᱠᱟᱱᱟ ᱱᱤᱭᱟᱹ ᱫᱷᱟᱣ ᱫᱚ, ᱟᱹᱰᱤ ᱠᱚᱥᱴᱚ ᱫᱷᱟᱨᱟ ᱛᱮᱜᱮ ᱵᱮᱱᱟᱣ ᱠᱟᱛᱮᱫ ᱟᱯᱞᱳᱰ ᱦᱩᱭ ᱞᱮᱱ ᱛᱟᱦᱮᱸᱫ ᱫᱚᱢᱮ᱾ ᱱᱤᱭᱟᱹ ᱚᱱᱟ ᱛᱟᱞᱟ ᱨᱮᱢᱟ ᱫᱚᱢᱮ ᱰᱤᱥᱴᱟᱵᱽ ᱜᱮᱭᱟ᱾ ᱟᱨ ᱪᱮᱫ ᱤᱧ ᱞᱟᱹᱭᱟ, ᱦᱤᱡᱩᱜ ᱠᱟᱱ ᱥᱮᱨᱢᱟ ᱫᱚᱧ ᱟᱥᱟᱭᱮᱫᱟ ᱦᱟᱸᱜ ᱟᱯᱮ ᱠᱚᱣᱟᱜ ᱫᱟᱭᱟ ᱫᱩᱞᱟᱹᱲ ᱛᱟᱦᱮᱱ ᱠᱷᱟᱱ ᱫᱚ ᱵᱷᱟᱜᱮᱭᱟᱜ ᱢᱤᱫᱴᱟᱝ ᱢᱳᱵᱟᱭᱤᱞ ᱦᱟᱛᱟᱣ ᱦᱩᱭᱩᱜᱼᱟ, ᱵᱷᱟᱜᱮ ᱧᱚᱜ ᱮᱰᱵᱷᱟᱱᱥ ᱤᱭᱟᱹ ᱦᱩᱭᱩᱜᱼᱟ᱾ ᱟᱨ ᱯᱩᱨᱟᱹ ᱮᱠᱫᱚᱢ ᱰᱟᱹᱦᱤ ᱠᱚᱞᱮ ᱯᱷᱟᱨᱪᱟ ᱯᱷᱟᱹᱨᱪᱤ ᱠᱮᱫᱟ, ᱚᱱᱟ ᱵᱞᱚᱜ ᱠᱚᱦᱚᱸ ᱴᱩᱠ ᱴᱟᱠ ᱟᱲᱟᱜ ᱦᱩᱭ ᱟᱠᱟᱱᱟ᱾ ᱟᱨ ᱦᱤᱡᱩᱜ ᱛᱟᱵᱚᱱ ᱯᱮ ᱥᱚᱦᱨᱟᱭ ᱪᱮᱫᱠᱟ, ᱟᱯᱮ ᱫᱤᱥᱚᱢ ᱪᱮᱫᱠᱟ ᱦᱩᱭᱱᱟ ᱥᱮ ᱟᱹᱣᱨᱤᱭᱟᱜᱼᱟ? ᱟᱞᱮ ᱥᱮᱫ ᱢᱟ ᱱᱚᱣᱟ ᱟᱢᱵᱟᱵᱟᱹᱭᱥᱟᱹ ᱨᱮᱜᱮ ᱦᱩᱭᱩᱜᱼᱟ᱾ ᱟᱨ ᱟᱹᱰᱤ ᱱᱟᱯᱟᱭ ᱥᱟᱺᱦᱤᱡ ᱜᱮᱞᱮ ᱵᱤᱫᱟᱹᱭ ᱠᱟᱫᱮᱭᱟ ᱱᱤᱭᱟᱹ ᱥᱮᱨᱢᱟ ᱞᱮᱠᱟ ᱛᱮᱫᱚ ᱦᱟᱸᱜ᱾ ᱟᱨᱦᱚᱸ ᱫᱟᱨᱟᱭ ᱠᱟᱱ ᱥᱮᱨᱢᱟ ᱟᱨᱦᱚᱸ ᱱᱚᱝᱠᱟ ᱜᱮ ᱦᱟᱸᱜ ᱟᱯᱮ ᱥᱮᱫ ᱡᱩᱫᱤ ᱵᱟᱝ ᱦᱩᱭ ᱠᱟᱱ ᱠᱷᱟᱱ ᱵᱟᱲᱟᱭ ᱦᱚᱪᱚᱧ ᱛᱟᱵᱚᱱ ᱯᱮ᱾ ᱟᱹᱰᱤ ᱜᱟᱱ ᱡᱟᱭᱜᱟ ᱠᱚᱨᱮ ᱜᱮ ᱯᱩᱨᱱᱤᱢᱟ ᱠᱚᱨᱮ ᱦᱩᱭᱩᱜᱼᱟ᱾ ᱟᱞᱮ ᱱᱚᱰᱮ ᱢᱟ ᱱᱚᱣᱟ ᱟᱢᱵᱟᱵᱟᱹᱭᱥᱟᱹ ᱨᱮᱜᱮ ᱥᱚᱦᱨᱟᱭ ᱫᱚ ᱦᱩᱭ ᱟᱠᱟᱱᱟ ᱦᱟᱸᱜ᱾ ᱟᱨ ᱯᱨᱚᱛᱮᱠ ᱥᱮᱨᱢᱟ ᱜᱮ ᱯᱟᱹᱦᱤᱞ ᱠᱷᱚᱱᱟᱜ ᱜᱮᱠᱚ ᱠᱚᱨᱟᱣ ᱟᱹᱜᱩ ᱟᱠᱟᱫᱟ ᱱᱚᱣᱟ ᱤᱭᱟᱹ ᱨᱮᱜᱮ, ᱱᱚᱣᱟ ᱟᱢᱵᱟᱵᱟᱹᱭᱥᱟᱹ ᱨᱮᱜᱮ ᱠᱚ ᱠᱚᱨᱟᱣ ᱟᱹᱜᱩ ᱟᱠᱟᱫᱟ᱾ ᱟᱨ ᱱᱮᱥ ᱦᱚᱸ ᱚᱱᱠᱟ ᱜᱮ ᱟᱢᱵᱟᱵᱟᱹᱭᱥᱟᱹ ᱨᱮ ᱯᱚᱨᱚᱵᱽ ᱮᱱᱮᱡ ᱠᱚᱞᱮ ᱫᱚᱦᱚ ᱞᱮᱫᱟᱞᱮ᱾ ᱴᱷᱤᱠ ᱜᱮᱠᱚ ᱦᱚᱲ ᱞᱮᱱᱟ, ᱢᱚᱴᱟᱢᱩᱴᱤ ᱚᱱᱱᱟᱱᱱᱚ ᱵᱚᱪᱷᱚᱨ ᱠᱷᱚᱱᱟᱜ ᱫᱚ ᱟᱹᱰᱤ ᱵᱮᱥ ᱫᱷᱟᱨᱟ ᱜᱮᱠᱚ ᱦᱚᱲ ᱞᱮᱱᱟ ᱦᱟᱸᱜ᱾ ᱧᱩᱛ ᱨᱮᱜᱮ ᱵᱚ ᱨᱚᱯᱚᱲ ᱠᱟᱱᱟ, ᱵᱟᱯᱮ ᱧᱮᱧᱟᱢᱤᱧ ᱛᱟᱵᱚᱱᱟ, ᱦᱟᱯᱮ ᱞᱟᱭᱤᱴ ᱠᱟᱹᱴᱤᱡ ᱮ ᱰᱤᱥᱴᱟᱵᱽ ᱟᱠᱟᱫ ᱛᱟᱵᱚᱱᱟᱭ᱾ ᱛᱤᱱ ᱜᱷᱟᱹᱲᱤᱡ ᱦᱟᱸᱜ ᱮ ᱛᱟᱦᱮᱱ ᱠᱟᱱᱟ, ᱵᱮᱥᱤ ᱜᱷᱟᱹᱲᱤᱡ ᱫᱚ ᱟᱥᱟ ᱠᱚᱨᱟ ᱡᱟᱭ ᱵᱟᱭ ᱛᱟᱦᱮᱱᱟᱭ, ᱦᱮᱡ ᱜᱚᱫᱚᱜᱼᱟᱭ᱾ ᱱᱚᱰᱮ ᱜᱤᱧ ᱫᱩᱲᱩᱵ ᱟᱠᱟᱱᱟ, ᱵᱟᱯᱮ ᱧᱮᱧᱟᱢᱤᱧᱟ᱾ ᱟᱨ ᱞᱟᱭᱤᱴ ᱨᱮᱱᱟᱜ ᱤᱭᱟᱹ ᱜᱮ ᱵᱟᱹᱱᱩᱜᱼᱟ ᱦᱟᱸᱜ, ᱜᱚᱴᱟ ᱴᱟᱣᱩᱱ ᱫᱷᱟᱨᱮ ᱜᱮ ᱵᱚᱱᱫᱚ ᱦᱟᱛᱟᱲ ᱟᱠᱟᱱᱟ ᱦᱟᱸᱜ ᱠᱷᱟᱡ ᱞᱟᱭᱤᱴ᱾ ᱟᱨ ᱛᱮᱦᱮᱧ ᱢᱟ ᱯᱮᱲᱟ ᱴᱷᱮᱱ ᱞᱮ ᱦᱮᱡ ᱟᱠᱟᱱᱟᱞᱮ ᱢᱮᱫᱽᱱᱟᱯᱩᱨ᱾ ᱢᱤᱫ ᱫᱷᱟᱣ ᱛᱮᱜᱮ ᱦᱩᱭ ᱟᱱᱟ᱾ ᱚ, ᱢᱤᱫ ᱫᱷᱟᱣ ᱛᱮᱜᱮ ᱦᱩᱭ ᱠᱟᱱᱟ, ᱟᱹᱰᱤ ᱱᱟᱯᱟᱭ ᱡᱤᱱᱤᱥ ᱠᱟᱱᱟ, ᱵᱷᱟᱜᱮ ᱠᱟᱱᱟ᱾ ᱟᱵᱚ ᱫᱚ ᱢᱤᱫ ᱫᱷᱟᱣ ᱛᱮᱜᱮ ᱵᱚ ᱥᱚᱦᱨᱟᱭᱟ, ᱵᱟᱠᱷᱟᱱ ᱟᱫᱚᱢ ᱡᱟᱭᱜᱟ ᱠᱚᱨᱮ ᱫᱚ ᱯᱩᱨᱱᱤᱢᱟ ᱨᱮᱠᱚ ᱥᱟᱵ ᱜᱮᱭᱟ, ᱯᱩᱨᱱᱤᱢᱟ ᱠᱚᱨᱮ ᱦᱚᱸᱠᱚ ᱥᱚᱦᱨᱟᱭᱚᱜᱼᱟ᱾ ᱯᱟᱞᱮᱱ ᱢᱚᱱᱮ ᱦᱩᱭᱩᱜ ᱠᱟᱱᱟ ᱡᱷᱟᱲᱠᱷᱚᱸᱰ ᱥᱮᱫ ᱚᱱᱟ ᱠᱚᱫᱚ ᱵᱟᱹᱲᱛᱤ ᱦᱩᱭᱩᱜᱼᱟ᱾ ᱟᱵᱚ ᱱᱚᱛᱮ ᱢᱟ ᱱᱚᱝᱠᱟ ᱢᱤᱫ ᱫᱷᱟᱣ ᱛᱮᱜᱮ ᱦᱩᱭ ᱞᱮᱱᱠᱷᱟᱱ ᱱᱟᱯᱟᱭᱚᱜᱼᱟ᱾ ᱥᱚᱦᱨᱟᱭ ᱡᱤᱱᱤᱥ ᱫᱚ ᱡᱷᱚᱛᱚ ᱠᱚᱛᱮ ᱵᱚ ᱵᱤᱫᱟᱹᱭᱮᱭᱟ ᱟᱹᱰᱤ ᱨᱟᱹᱥᱠᱟᱹ ᱥᱟᱞᱟᱜ᱾ ᱟᱞᱮ ᱢᱟ ᱟᱹᱰᱤ ᱨᱟᱹᱥᱠᱟᱹ ᱥᱟᱞᱟᱜ ᱜᱮᱞᱮ ᱵᱤᱫᱟᱹᱭ ᱠᱮᱫᱮᱭᱟ᱾ ᱟᱨ ᱟᱹᱰᱤ ᱵᱮᱥ ᱜᱮ ᱵᱚᱪᱷᱚᱨ ᱫᱤᱱ ᱨᱮᱭᱟᱜ ᱢᱤᱫᱴᱟᱝ ᱥᱚᱦᱨᱟᱭ ᱠᱟᱱᱟ, ᱟᱹᱰᱤ ᱱᱟᱯᱟᱭ ᱜᱮ ᱵᱮᱥ ᱵᱩᱡᱷᱟᱹᱣ ᱮᱱᱟ᱾ ᱟᱨ ᱱᱚᱣᱟ ᱞᱟᱹᱜᱤᱫ ᱜᱮ ᱟᱹᱰᱤ ᱫᱤᱱ ᱠᱷᱚᱱᱟᱜ ᱜᱮ ᱛᱟᱺᱜᱤ ᱛᱟᱲᱟᱜ ᱛᱟᱦᱮᱸ ᱦᱩᱭ ᱞᱮᱱᱟ ᱡᱮ ᱛᱤᱥ ᱦᱤᱡᱩᱜᱼᱟ᱾ ᱱᱚᱣᱟ ᱜᱮ ᱦᱟᱸᱜ ᱠᱷᱟᱡ ᱡᱷᱚᱛᱚ ᱯᱮᱲᱟ ᱠᱚᱠᱚ ᱛᱟᱦᱮᱱᱟᱠᱚ, ᱥᱟᱶᱛᱮ ᱨᱟᱹᱥᱠᱟᱹ ᱟᱹᱰᱤ ᱡᱟᱠ ᱡᱚᱢᱚᱠ ᱥᱟᱺᱦᱤᱡ ᱦᱩᱭᱩᱜᱼᱟ ᱨᱟᱹᱥᱠᱟᱹ ᱠᱚᱦᱚᱸ᱾ ᱚᱱᱠᱟ ᱜᱮ ᱱᱮᱥ ᱦᱚᱸ ᱟᱹᱰᱤ ᱱᱟᱯᱟᱭ ᱥᱟᱺᱦᱤᱡ ᱜᱮ ᱵᱤᱫᱟᱹᱭ ᱦᱩᱭ ᱟᱠᱟᱱᱟ ᱦᱟᱸᱜ᱾ ᱟᱨᱦᱚᱸ ᱯᱟᱞᱮ ᱦᱟᱯᱮᱱ ᱫᱤᱱ ᱡᱩᱫᱤ ᱴᱷᱤᱠ ᱴᱷᱟᱠ ᱵᱚᱱ ᱛᱟᱦᱮᱱᱟ, ᱵᱮᱥ ᱵᱚ ᱛᱟᱦᱮᱱᱟ, ᱟᱨᱦᱚᱸ ᱦᱟᱸᱜ ᱵᱚᱱ ᱥᱚᱦᱨᱟᱭ ᱫᱚᱵᱚᱱ ᱟᱨᱦᱚᱸ ᱨᱟᱹᱥᱠᱟᱹ ᱥᱟᱞᱟᱜ ᱜᱮᱵᱚ ᱵᱤᱫᱟᱹᱭᱮᱭᱟ᱾ ᱟᱨ ᱵᱟᱯᱮ ᱧᱮᱞ ᱧᱟᱢᱤᱧᱟ ᱦᱟᱸᱜ ᱠᱷᱟᱡ, ᱫᱚᱢᱮ ᱧᱩᱛ ᱨᱮᱜᱮ ᱢᱮᱱᱟᱧᱟ᱾ ᱟᱨ ᱛᱮᱦᱮᱧ ᱫᱚ ᱦᱟᱸᱜ ᱯᱮᱲᱟ ᱴᱷᱮᱱ ᱞᱮ ᱥᱮᱴᱮᱨ ᱟᱠᱟᱱᱟ᱾ ᱱᱚᱸᱰᱮ ᱜᱮ ᱦᱟᱸᱜ ᱞᱟᱭᱤᱵᱷ ᱤᱧ ᱪᱟᱹᱞᱩ ᱟᱠᱟᱫᱟ᱾ ᱟᱞᱮ ᱚᱲᱟᱜ ᱨᱮᱢᱟ ᱯᱮ ᱵᱟᱲᱟᱭ ᱜᱮᱭᱟ, ᱚᱸᱰᱮ ᱱᱮᱴᱣᱟᱨᱠ ᱨᱮᱱᱟᱜ ᱮᱛᱚ ᱯᱨᱚᱵᱞᱮᱢ ᱛᱟᱦᱮᱱᱟ ᱥᱮ ᱵᱟᱝ, ᱞᱟᱭᱤᱵᱷ ᱫᱚ ᱱᱚᱝᱠᱟ ᱥᱤᱸᱜᱟᱹᱲ ᱵᱮᱲᱟ ᱢᱟ ᱵᱟᱹᱧ ᱪᱟᱹᱞᱩ ᱫᱟᱲᱮᱭᱟᱜᱼᱟ, ᱡᱩᱫᱤᱭᱳ ᱥᱮᱛᱟᱜ ᱵᱮᱲᱟ, ᱚᱱᱟ ᱦᱚᱸ ᱦᱟᱱᱟ ᱵᱟᱲᱜᱮ ᱞᱟᱛᱟᱨ ᱥᱮᱫ᱾ ᱴᱷᱤᱠ ᱜᱮᱭᱟ ᱛᱚᱵᱮ ᱫᱟᱫᱟ, ᱴᱷᱤᱠ ᱜᱮᱭᱟ, ᱱᱟᱯᱟᱭ ᱛᱮ ᱛᱟᱦᱮᱱ ᱛᱟᱵᱚᱱ ᱢᱮ᱾ ᱟᱨᱦᱚᱸ ᱵᱚᱱ ᱧᱟᱯᱟᱢᱟ, ᱟᱨᱦᱚᱸ ᱵᱚ ᱨᱚᱯᱚᱲᱟ᱾ ᱟᱞᱮ ᱦᱚᱸ ᱱᱟᱯᱟᱭ ᱛᱮᱜᱮᱞᱮ ᱛᱟᱦᱮᱱᱟ ᱦᱟᱸᱜ᱾ ᱟᱨ ᱵᱟᱝ ᱯᱮ ᱧᱮᱞ ᱧᱟᱢᱤᱧᱟ, ᱟᱹᱰᱤ ᱧᱩᱛ ᱨᱮ ᱵᱚᱠᱚᱲ ᱵᱚᱠᱚᱲ ᱵᱟᱢᱲᱮ ᱞᱮᱠᱟᱧ ᱨᱚᱲᱮᱫ ᱛᱟᱵᱚᱱᱟ ᱦᱟᱸᱜ ᱠᱷᱟᱡ᱾ ᱞᱟᱭᱤᱴ ᱦᱟᱛᱟᱣ? ᱵᱟᱝ, ᱠᱟᱹᱢᱤ ᱢᱮᱱᱟᱜ ᱠᱷᱟᱱ ᱠᱚ ᱠᱟᱹᱢᱤ ᱥᱮ, ᱱᱚᱰᱮ ᱫᱚ ᱨᱚᱯᱚᱲ ᱪᱟᱜ ᱠᱟᱱᱟ᱾ ᱥᱚᱨᱮᱱ ᱤᱯᱤᱞ, ᱟᱭᱢᱟ ᱥᱟᱨᱦᱟᱣ᱾ ᱞᱟᱭᱤᱵᱷ ᱨᱮ ᱧᱩᱛ ᱨᱮ ᱨᱚᱯᱚᱲ ᱠᱷᱟᱹᱛᱤᱨ ᱟᱭᱢᱟ ᱥᱟᱨᱦᱟᱣ᱾ ᱪᱮᱫᱟᱜ ᱵᱟᱝ ᱧᱮᱧᱟᱢ ᱛᱮ ᱨᱚᱯᱚᱲ ᱱᱟ, ᱟᱹᱰᱤ ᱱᱟᱯᱟᱭ ᱵᱩᱡᱷᱟᱹᱣ ᱱᱟ᱾ ᱤᱧ ᱜᱮ ᱯᱟᱞᱮ ᱵᱟᱢ ᱧᱮᱧᱟᱢ ᱞᱤᱫᱤᱧᱟ ᱦᱟᱸᱜ᱾ ᱱᱤᱭᱟᱹ ᱜᱮ ᱟᱹᱰᱤ ᱱᱟᱯᱟᱭ ᱵᱩᱡᱷᱟᱹᱣ ᱱᱟ᱾ ᱮᱱᱛᱮ ᱨᱮᱦᱚᱸ ᱟᱹᱰᱤ ᱜᱚᱴᱟᱝ ᱠᱟᱛᱷᱟ ᱞᱟᱝ ᱨᱚᱯᱚᱲ ᱤᱫᱤᱭᱮᱱᱟ, ᱟᱹᱰᱤ ᱜᱚᱴᱟᱝ ᱟᱢ ᱦᱚᱸᱢ ᱠᱚᱢᱮᱱᱴ ᱠᱮᱫ ᱛᱟᱵᱚᱱᱟ, ᱟᱹᱰᱤ ᱵᱷᱟᱜᱮ ᱵᱩᱡᱷᱟᱹᱣ ᱱᱟ᱾ ᱵᱮᱥᱤ ᱜᱷᱟᱹᱲᱤ ᱫᱚ ᱦᱟᱸᱜ ᱵᱟᱭ ᱛᱟᱦᱮᱱᱟ, ᱮᱱᱛᱮ ᱨᱮᱦᱚᱸ ᱫᱮᱠᱷᱤ ᱥᱮ ᱛᱤᱱ ᱜᱷᱟᱹᱲᱤ ᱛᱟᱦᱮᱱ ᱠᱟᱱᱟᱭ᱾ ᱤᱧ ᱞᱟᱭᱤᱵᱷ ᱤᱧ ᱪᱟᱹᱞᱩ ᱠᱟᱫᱟ, ᱵᱮᱥᱤ ᱠᱷᱚᱱ ᱵᱟᱝ ᱦᱩᱭ ᱠᱟᱱᱟ, 6-7 ᱢᱤᱱᱤᱴ ᱞᱮᱠᱟ ᱦᱩᱭ ᱠᱟᱱᱟ, ᱞᱟᱭᱤᱴ ᱮ ᱫᱟᱹᱲ ᱠᱮᱫᱟᱭ᱾ ᱦᱟᱭ᱾ ᱪᱤᱞᱤ ᱦᱚᱸ ᱵᱟᱹᱱᱩᱜ ᱠᱚᱣᱟ ᱦᱚᱲ᱾ ᱧᱮᱧᱟᱢ ᱞᱮᱫ ᱠᱚᱣᱟ? ᱟᱨᱦᱚᱸ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱠᱚᱢᱮᱱᱴ ᱛᱟᱵᱚᱱ ᱯᱮ᱾ কারেন্টটা কঠিন কেলি দেখাতে জানে, বাবা রে বাবা। ᱚᱱᱟ ᱠᱚᱨᱮ ᱢᱤᱫᱴᱟᱝ ᱵᱤᱫ ᱠᱟᱜ ᱢᱮᱥᱮ ᱫᱷᱚᱨᱟᱣ ᱠᱟᱛᱮ᱾ ᱚᱱᱟ ᱪᱩᱞᱦᱟᱹ ᱠᱩᱴᱟᱹᱢ ᱥᱮ ᱢᱮᱱᱟᱜᱼᱟ᱾ ᱮᱭᱠᱷᱟᱱᱮ ᱵᱟᱹᱱᱩᱜᱼᱟ, ᱚᱱᱟᱴᱟᱜ ᱨᱮ ᱤᱭᱟᱹ ᱵᱟᱹᱱᱩᱜ, ᱜᱮᱥ ᱵᱟᱹᱱᱩᱜ ᱚᱱᱟᱴᱟᱜ ᱨᱮ᱾ ᱚᱱᱟ ᱫᱚ ᱪᱤᱭᱟ ᱢᱟᱢᱟ᱾ ᱳᱭ, ᱫᱷᱚᱨᱟᱣ ᱠᱟᱫᱟ? ᱮᱭ, ᱥᱤᱠᱲᱤᱡ ᱠᱚ ᱜᱮᱨ ᱵᱮᱱᱟ, ᱪᱩᱯᱪᱟᱯ ᱛᱮᱠᱚ ᱛᱷᱤᱨ ᱠᱚᱜ ᱵᱤᱱ᱾ ᱫᱷᱩᱯ ᱫᱷᱚᱨᱟ ᱠᱤᱱ᱾ ᱚᱠᱟᱨᱮ? ᱚᱱᱛᱮ ᱨᱮᱜᱮ ᱵᱤᱫ ᱠᱟᱜ ᱢᱮ ᱛᱚ ᱟᱡ ᱛᱮᱜᱮ᱾ ᱦᱮᱸ? ᱩᱱᱤ ᱫᱚ ᱜᱟᱫᱷᱟ ᱴᱷᱮᱱ ᱛᱟᱦᱮᱸ ᱠᱟᱱᱟᱭ ᱫᱚ, ᱦᱟᱱᱮ ᱵᱚᱲᱚ ᱢᱤᱫᱴᱟᱝ ᱫᱚ ᱟᱲᱟᱜ ᱢᱮ᱾ ᱪᱮᱫ ᱟᱹᱜᱩᱢ ᱪᱟᱞᱟᱜᱼᱟ? ᱚᱱᱟ ᱨᱟᱱ ᱠᱚ ᱤᱫᱤ ᱠᱟᱛᱮ ᱞᱮᱠᱷᱟ ᱞᱟᱹᱭ ᱠᱟᱫᱤᱧᱟ᱾ ᱚᱱᱟ ᱨᱟᱱᱴᱟ ᱡᱚᱢ ᱠᱟᱛᱮ ᱦᱟᱥᱯᱟᱛᱟᱞ ᱨᱮ ᱜᱷᱟᱥ ᱦᱚᱸ ᱵᱟᱝ ᱤᱭᱟᱹᱜ ᱠᱟᱱᱟ ᱥᱮ᱾ ᱫᱟᱞᱮ ᱢᱮ, ᱫᱟᱞᱮ ᱢᱮ, ᱫᱟᱞᱮ ᱢᱮ, ᱧᱩᱛ ᱨᱮ ᱫᱮᱡᱚᱜ ᱠᱟᱱᱟᱭ, ᱟᱢ ᱫᱚ ᱫᱟᱞᱮ ᱢᱮ᱾ ᱪᱩᱯᱪᱟᱯ ᱛᱟᱦᱮᱱ ᱢᱮ, ᱧᱩᱛ ᱨᱮᱜᱮ ᱪᱩᱯᱪᱟᱯ ᱫᱩᱲᱩᱵ ᱠᱚᱜ ᱢᱮ᱾ ᱪᱟᱞᱟᱣ ᱛᱚ ᱯᱚᱭᱥᱟ ᱮᱢ ᱠᱤᱫᱤᱧ᱾ ᱮ, ᱧᱩᱛ ᱨᱮ ᱟᱞᱚᱢ ᱦᱟᱱᱛᱮ ᱱᱟᱛᱮᱜᱼᱟ᱾ ᱟᱞᱚᱢ ᱦᱟᱱᱛᱮ ᱱᱟᱛᱮᱜᱼᱟ ᱧᱩᱛ ᱨᱮ᱾ ᱠᱩᱴᱷᱤᱱᱮ ᱫᱟᱹᱲ ᱠᱮᱫ ᱫᱚ, ᱵᱟᱜᱟᱣ ᱫᱟᱠᱚ ᱢᱚᱱᱮ ᱦᱚᱭ᱾ ᱮᱱᱟᱱ ᱛᱮᱦᱮᱧ ᱫᱚ ᱥᱟᱨᱟᱫᱤᱱ ᱠᱚ ᱵᱟᱜᱟᱣ ᱠᱟᱫᱟ᱾ ᱡᱟᱦᱟᱸᱭ ᱠᱚ ᱧᱩᱛ ᱨᱮᱯᱮ ᱧᱮᱧᱟᱢᱤᱧ ᱠᱟᱱᱟ, ᱵᱟᱯᱮ ᱧᱮᱧᱟᱢᱤᱧ ᱠᱟᱱᱟ᱾ ᱱᱤᱛᱚᱜ ᱫᱚ ᱦᱮᱡ ᱟᱠᱟᱱᱟ᱾ ᱦᱮᱸ, ᱱᱤᱛᱚᱜ ᱫᱚ ᱴᱷᱤᱠ ᱴᱷᱟᱠ᱾ ᱵᱮᱥᱤ ᱜᱷᱟᱹᱲᱤ ᱫᱚ ᱵᱟᱭ ᱫᱟᱹᱲᱟᱭ, ᱮᱱᱛᱮ ᱨᱮᱦᱚᱸ ᱛᱚᱵᱩ ᱠᱟᱹᱴᱤᱡ ᱮ, ᱤᱧ ᱞᱟᱭᱤᱵᱷ ᱤᱧ ᱪᱟᱹᱞᱩ ᱟᱠᱟᱫᱟ, 7-8 ᱢᱤᱱᱤᱴ ᱞᱮᱠᱟ ᱦᱩᱭ ᱜᱚᱫ ᱟᱠᱟᱱᱟ, ᱠᱟᱨᱮᱱᱴ ᱮ ᱫᱟᱹᱲ ᱠᱮᱫᱟᱭ᱾ ᱴᱷᱤᱠ ᱜᱮᱭᱟ, ᱟᱨᱦᱚᱸ ᱫᱮᱞᱟ ᱠᱚᱢᱮᱱᱴ ᱛᱟᱵᱚᱱ ᱯᱮ᱾ ᱟᱫᱚ ᱡᱚᱛᱚ ᱦᱚᱲᱟᱜ ᱠᱩᱲᱟᱹᱜᱼᱟ? ᱵᱟᱝ ᱠᱷᱟᱨᱟᱯ ᱟᱠᱟᱱᱟ? ᱤᱥᱤᱱ ᱛᱮᱜᱮ 12ᱴᱟ ᱵᱟᱡᱟᱣ ᱟᱠᱟᱱᱟ᱾ 12ᱴᱟ, 12:30 ᱵᱟᱡᱟᱣ᱾ ᱱᱮᱦᱨᱩ ᱡᱮᱱ, ᱦᱮᱞᱳ ᱱᱮᱦᱨᱩ, ᱦᱮᱞᱳ᱾ ᱟᱨ ᱞᱟᱭᱤᱠ ᱮᱢ ᱛᱟᱵᱚᱱ ᱯᱮ, ᱞᱟᱭᱤᱠ ᱵᱟᱯᱮ ᱞᱟᱭᱤᱠ ᱮᱫ ᱛᱟᱵᱚᱱᱟ, ᱢᱤᱫᱴᱟᱝ ᱞᱟᱭᱤᱠ ᱧᱩᱨ ᱟᱠᱟᱱ ᱛᱟᱵᱚᱱᱟ, ᱟᱨᱦᱚᱸ ᱞᱟᱭᱤᱠ ᱮᱢ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱮᱢ ᱛᱟᱵᱚᱱ ᱯᱮ᱾ ᱟᱯᱮᱭᱟᱜ ᱞᱟᱭᱤᱠ ᱫᱚ ᱵᱷᱟᱜᱮ ᱵᱩᱡᱷᱟᱹᱜᱼᱟ ᱧᱮᱞ ᱡᱚᱝ ᱨᱮ, ᱟᱞᱮ ᱦᱚᱸ ᱵᱷᱟᱜᱮ ᱞᱮ ᱵᱩᱡᱷᱟᱹᱣ ᱟᱞᱮ᱾ ᱢᱤᱫᱴᱟᱝ ᱫᱚᱢᱮ ᱜᱮ ᱜᱷᱟᱣ ᱞᱮᱱ ᱛᱟᱭᱟ᱾ ᱢᱟᱱᱮ ᱟᱨᱟᱜᱟᱴᱟ? ᱦᱮᱸ, ᱮᱠᱫᱚᱢ ᱱᱚᱣᱟ ᱠᱚᱨᱮ, ᱱᱚᱣᱟ ᱠᱚᱨᱮ ᱮᱠᱫᱚᱢ ᱱᱩᱱᱟᱹᱜ ᱴᱟ ᱤᱭᱟᱹ ᱪᱟᱵᱟ ᱞᱮᱱ ᱛᱟᱭᱟ᱾ ᱡᱮ ᱟᱨᱟᱜ ᱚᱠᱟᱴᱟ ᱜᱚᱡ ᱮᱱᱟ? ᱵᱚᱰᱟ᱾ ᱚ, ᱦᱟᱭ, ᱦᱟᱭ ᱜᱚ᱾ ᱪᱤᱠᱟᱹᱜ ᱠᱟᱱᱟ ᱭᱟ? ᱵᱚᱫᱟᱴᱟ ᱜᱩᱡᱩᱜ ᱠᱟᱱᱟᱭ᱾ ᱮᱸᱜᱟᱴᱟ ᱜᱚᱡ ᱮᱱᱟᱭ᱾ ᱩᱱᱤ ᱫᱚ ᱫᱚᱢᱮ ᱜᱷᱟᱣ ᱞᱮᱱ ᱫᱚᱭ᱾ ᱨᱚᱦᱚᱲ ᱦᱚᱸ ᱨᱚᱦᱚᱲ ᱞᱮᱱ ᱛᱟᱭᱟ᱾ ᱯᱩᱨᱟᱹ ᱩᱱᱟᱹᱜ ᱨᱟᱱ ᱠᱟᱛᱮ, ᱢᱟᱱᱮ, ᱡᱚᱢ ᱟᱠᱟ ᱥᱚᱡᱽᱡᱮ ᱡᱚᱢᱟᱭ, ᱚᱱᱟᱴᱟᱜ ᱜᱮ ᱵᱟᱨ ᱫᱷᱟᱨᱮ ᱢᱚᱪᱟᱴᱟᱜ ᱦᱚᱸ ᱜᱷᱟᱹᱞᱤᱴᱟᱜ ᱯᱩᱨᱟᱹ ᱛᱮᱡᱚ ᱞᱮᱫ ᱛᱟᱭᱟ ᱠᱚ᱾ ᱵᱟᱨ ᱯᱮ ᱫᱷᱟᱣ ᱞᱤᱧ ᱚᱰᱚᱠ ᱞᱮᱫ ᱛᱟᱭᱟ, ᱢᱟᱱᱮ, ᱡᱮᱞ ᱠᱚ ᱱᱚᱰᱮᱱᱟᱜ ᱧᱩᱨᱦᱟᱹ ᱪᱟᱵᱟᱭᱮᱱ ᱛᱟᱭᱟ, ᱦᱮᱸ ᱵᱟᱝ? ᱧᱩᱨᱦᱟᱹ ᱪᱟᱵᱟᱭᱮᱱ ᱛᱟᱭᱟ, ᱛᱟᱦᱚᱞᱮ ᱵᱟᱭ ᱡᱚᱢ ᱫᱟᱲᱮᱭᱟᱫᱟ᱾ ᱞᱟᱜᱟᱣ ᱟᱫᱮ ᱛᱟᱦᱮᱸᱫ ᱞᱤᱧ, ᱛᱟᱨᱯᱚᱨ ᱡᱚᱢ ᱞᱤᱭᱟᱹ ᱦᱚᱸ ᱢᱤᱫᱴᱟᱝ ᱮ ᱦᱚᱨᱚᱵᱚᱨᱚ ᱪᱟᱵᱟ ᱞᱮᱱᱟᱭ, ᱫᱮᱨᱤ ᱠᱟᱱᱟ ᱠᱟᱹᱴᱤᱡ᱾ ᱦᱮᱸ, ᱟᱫᱚ ᱵᱟᱝ ᱵᱟᱲᱟᱭ ᱦᱩᱭ ᱞᱮᱱᱟ ᱡᱮ ᱩᱱᱟᱹᱜ ᱴᱟ ᱩᱱᱟᱹᱜ ᱤᱭᱟᱹ ᱪᱟᱞᱟᱜᱼᱟ ᱢᱮᱱᱛᱮ, ᱵᱟᱠᱷᱟᱱ ᱦᱟᱹᱱᱠᱩ ᱫᱚᱠᱚ ᱵᱷᱟᱜᱮᱭᱮᱱᱟ᱾ ᱜᱟᱰᱟ ᱟᱲᱮ ᱠᱚᱲᱟ᱾ ᱦᱮᱞᱳ ᱥᱳᱱᱟᱢᱟᱞᱟ ᱵᱞᱚᱜ, ᱡᱚᱦᱟᱨ ᱜᱮ ᱵᱚᱭᱦᱟ᱾ ᱪᱤᱞᱤ ᱜᱚᱡ ᱱᱟᱭ? ᱞᱟᱭᱤᱠ ᱠᱟᱫᱮᱭᱟ, thank you, like ᱠᱟᱜ ᱛᱟᱵᱚᱱᱟᱢ, ᱟᱭᱢᱟ ᱥᱟᱨᱦᱟᱣ᱾ ᱟᱨ ᱢᱮᱨᱚᱢᱮ ᱜᱚᱡ ᱱᱟᱭ ᱟᱨᱠᱤ, ᱢᱤᱫᱴᱟᱝ ᱢᱮᱨᱚᱢ ᱮᱛᱚ ᱯᱚᱨᱤᱢᱟᱱᱮ ᱜᱷᱟᱣ ᱞᱮᱱ, ᱢᱟᱱᱮ ᱡᱚᱢ ᱟᱹᱰᱤ ᱠᱚᱥᱴᱚ ᱤᱭᱟᱹ ᱦᱩᱭ ᱞᱮᱱ ᱛᱟᱦᱮᱸᱫ, ᱢᱟᱱᱮ ᱩᱱᱤᱭᱟᱜ ᱯᱚᱨᱤᱥᱛᱷᱤᱛᱤ ᱮᱛᱚ ᱠᱷᱟᱨᱟᱯ ᱛᱟᱦᱮᱸ ᱠᱟᱱᱟ, ᱢᱟᱱᱮ ᱵᱟᱨ ᱫᱷᱟᱨᱮ ᱦᱚᱸ ᱚᱱᱟ ᱞᱩᱴᱤ ᱵᱟᱝ ᱜᱷᱟᱜ ᱛᱟᱠᱚᱣᱟ, ᱵᱟᱨ ᱫᱷᱟᱨᱮ ᱞᱩᱴᱤ ᱜᱷᱟᱣᱮᱱ ᱛᱟᱭᱟ, ᱱᱚᱣᱟ ᱠᱚᱨᱮ ᱜᱚᱴᱟ ᱛᱤᱡᱩᱭᱮᱱ ᱛᱟᱭᱟ᱾ ᱟᱞᱮ ᱢᱟ ᱯᱮᱲᱟ ᱴᱷᱮᱱ ᱤᱱᱟᱹ ᱥᱚᱢᱚᱭ ᱞᱮ ᱛᱟᱦᱮᱸ ᱠᱟᱱᱟᱞᱮ, ᱟᱨ ᱜᱷᱟᱣᱴᱟ ᱮᱛᱚ ᱵᱟᱹᱲᱛᱤᱭᱮᱱ ᱛᱟᱭᱟ, ᱵᱟᱹᱠᱤ ᱢᱮᱨᱚᱢ ᱫᱚ ᱨᱟᱱ ᱠᱟᱛᱮ ᱵᱮᱥ ᱦᱩᱭᱱᱟ, ᱟᱨ ᱱᱚᱛᱮ ᱦᱚᱲᱢᱚ ᱛᱮ ᱛᱟᱦᱮᱸ ᱠᱟᱱᱟᱭ᱾ ᱟᱨ ᱚᱱᱟ ᱠᱷᱟᱹᱛᱤᱨ ᱛᱮᱜᱮ ᱡᱚᱢ ᱦᱚᱸ ᱵᱟᱭ ᱡᱚᱢ ᱫᱟᱲᱮᱭᱟᱫᱟ᱾ ᱵᱟᱭᱨᱮ ᱡᱚᱠᱷᱚᱱ ᱩᱰᱩᱠ ᱵᱟᱲᱟ ᱦᱩᱭᱱᱟ, ᱰᱟᱠᱛᱟᱨ ᱚᱲᱟᱜ ᱤᱫᱤ ᱦᱩᱭᱱᱟ, ᱤᱧᱡᱮᱠᱥᱚᱱ ᱠᱚ, ᱟᱹᱰᱤ ᱫᱩᱠ᱾ ᱦᱮᱸ, ᱟᱹᱰᱤ ᱫᱩᱠ ᱫᱚ ᱫᱩᱠ ᱜᱮ᱾ ᱟᱡ ᱢᱟᱭ ᱜᱚᱛᱚᱭᱮᱱᱟᱭ, ᱥᱟᱶᱛᱮ ᱟᱭᱤᱡ ᱡᱟᱦᱟᱸᱭ ᱦᱚᱯᱚᱱ ᱛᱟᱦᱮᱸ ᱠᱟᱱᱟᱭ, ᱩᱱᱤᱴᱟᱜ ᱦᱚᱸᱭ ᱜᱚᱛᱚᱭᱮᱱᱟᱭ᱾ ᱟᱹᱰᱤ ᱫᱩᱠ ᱫᱚ ᱫᱩᱠ ᱜᱮ᱾ ᱟᱨ ᱵᱟᱹᱠᱤ ᱡᱟᱦᱟᱸ ᱢᱮᱨᱚᱢ ᱠᱚ ᱛᱟᱦᱮᱸ ᱠᱟᱱ ᱛᱟᱵᱚᱱᱟ, ᱩᱱᱠᱩ ᱫᱚᱠᱚ ᱴᱷᱤᱠ ᱜᱮᱛᱟ ᱵᱚᱱᱟ, ᱟᱨ ᱩᱱᱠᱩ ᱠᱚᱦᱚᱸ ᱠᱚ ᱦᱚᱯᱚᱱ ᱟᱠᱟᱱᱟ, ᱠᱟᱹᱴᱤᱡ ᱠᱟᱹᱴᱤᱡ ᱜᱮᱭᱟ ᱠᱚ, ᱩᱱᱠᱩ ᱠᱚᱦᱚᱸ ᱠᱚ ᱴᱷᱤᱠ ᱜᱮᱭᱟ᱾ ᱟᱨ ᱩᱱᱤᱴᱟᱜ ᱜᱮ ᱢᱤᱫᱴᱟᱝ ᱜᱮ ᱢᱚᱴᱟᱢᱩᱴᱤ ᱪᱟᱞᱟᱣ ᱮᱱᱟᱭ᱾ ᱟᱫᱚ ᱱᱚᱣᱟ ᱠᱚᱫᱚ ᱚᱠᱟ ᱥᱚᱢᱚᱭ ᱚᱠᱟ ᱞᱮᱠᱟ, ᱟᱞᱮ ᱢᱟ ᱤᱱᱟᱹ ᱥᱚᱢᱚᱭ ᱦᱟᱱᱟ ᱫᱩᱨᱜᱟᱹ ᱯᱩᱡᱟᱹ ᱨᱮᱭᱟᱜ ᱥᱤᱡᱤᱱ ᱥᱚᱢᱚᱭ ᱱᱚᱛᱮ ᱨᱮᱜᱮ ᱞᱮ ᱛᱟᱦᱮᱸᱭᱮᱱᱟ ᱯᱮᱲᱟ ᱴᱷᱮᱱ ᱜᱮ᱾ ᱚᱱᱟ ᱠᱟᱨᱚᱱ ᱛᱮᱜᱮ ᱱᱚᱝᱠᱟ ᱚᱵᱚᱥᱛᱷᱟ ᱦᱩᱭᱱᱟ᱾ ᱟᱨ ᱟᱹᱰᱤ ᱪᱮᱫ ᱯᱮ ᱪᱤᱠᱟᱹᱭᱮᱫᱟ? ᱱᱤᱛᱚᱜ ᱢᱟ ᱯᱮᱲᱟ ᱴᱷᱮᱱ ᱞᱮ ᱦᱮᱡ ᱟᱠᱟᱱᱟ ᱦᱟᱸᱜ ᱱᱟᱹᱭᱦᱟᱨ᱾ ᱟᱨ ᱱᱚᱰᱮ ᱟᱹᱰᱤ ᱢᱤᱫᱴᱟᱝ ᱟᱨᱡᱮᱱᱴ ᱞᱮᱠᱟ ᱜᱮᱞᱮ ᱦᱮᱡ ᱟᱠᱟᱱᱟ, ᱛᱮᱦᱮᱧ ᱜᱮᱞᱮ ᱦᱮᱡ ᱟᱠᱟᱱᱟ ᱦᱟᱸᱜ᱾ 4 ᱵᱟᱡᱮ ᱥᱮᱫ ᱠᱷᱚᱱᱟᱜ ᱦᱮᱡ ᱠᱷᱟᱹᱛᱤᱨ ᱜᱮ ᱱᱚᱰᱮ ᱱᱮᱴᱣᱟᱨᱠ ᱴᱟ ᱵᱷᱟᱜᱮ ᱧᱟᱢ ᱠᱟᱨᱚᱱ ᱛᱮ ᱞᱟᱭᱤᱵᱷ ᱴᱟᱜ ᱪᱟᱹᱞᱩ ᱦᱩᱭ ᱟᱠᱟᱱᱟ᱾ ᱟᱨ ᱱᱚᱰᱮ ᱞᱮ ᱦᱮᱡ ᱟᱠᱟᱱᱟ 4 ᱵᱟᱡᱮ, ᱚᱱᱠᱟ 4:30 ᱵᱟᱡᱮ ᱥᱮᱫ ᱛᱮ᱾ ᱛᱟᱢᱟᱱᱱᱟ ᱥᱟᱱᱟᱯ, ᱛᱮᱨᱮ ᱱᱟᱢ, ᱛᱮᱨᱮ ᱱᱟᱢ ᱜᱟᱰᱟ ᱟᱲᱮ ᱠᱚᱲᱟ, ᱤᱧ ᱦᱚᱸ ᱨᱟᱢ ᱨᱮ, ᱤᱧ ᱫᱚ ᱨᱟᱢ ᱨᱮ᱾ ᱟᱪᱪᱷᱟ, ᱳ, ᱟᱢ ᱫᱚ ᱨᱩᱢ ᱨᱮ ᱢᱮᱱᱟᱜ ᱢᱮᱭᱟ᱾ ᱟᱞᱮ ᱢᱟ ᱛᱮᱦᱮᱧ ᱵᱟᱠᱷᱟᱱ ᱚᱲᱟᱜ ᱠᱷᱚᱱᱟᱜ ᱢᱟ ᱟᱞᱮᱭᱟᱜ ᱢᱟ ᱵᱟᱭ ᱪᱟᱹᱞᱩ ᱠᱚᱜᱼᱟᱭ ᱠᱟᱹᱴᱤᱡ ᱦᱚᱸ, ᱞᱟᱭᱤᱵᱷ ᱢᱟᱱᱮ ᱴᱟᱣᱟᱨ ᱨᱮᱭᱟᱜ ᱯᱨᱚᱵᱞᱮᱢ ᱠᱟᱨᱚᱱ ᱛᱮ ᱵᱟᱭ ᱪᱟᱹᱞᱩ ᱠᱚᱜᱼᱟᱭ᱾ ᱟᱨ ᱱᱚᱸᱰᱮ ᱫᱚ ᱴᱷᱤᱠ ᱴᱷᱟᱠ ᱜᱮ ᱛᱟᱵᱚᱱᱟ, ᱱᱚᱝᱠᱟ ᱟᱹᱭᱩᱵ ᱫᱚ ᱴᱷᱤᱠ ᱴᱷᱟᱠ ᱜᱮ ᱛᱟᱦᱮᱱᱟ᱾ ᱟᱨ ᱱᱚᱛᱮ ᱵᱤᱴᱤ ᱢᱟ ᱫᱚᱢᱮ ᱠᱷᱮᱞ ᱠᱟᱱᱟ ᱟᱡ ᱫᱟᱫᱟ ᱥᱟᱝ᱾ ᱟᱨ ᱩᱱᱤ ᱢᱮᱨᱚᱢ ᱴᱟᱜ ᱜᱮᱞᱮ ᱠᱟᱛᱷᱟᱜ ᱠᱟᱱ ᱛᱟᱦᱮᱸᱫ ᱟᱨᱠᱤ, ᱡᱮ ᱪᱤᱠᱟᱹᱛᱮ ᱜᱚᱡ ᱮᱱᱟᱭ᱾ ᱱᱚᱜᱼᱚ ᱱᱚᱝᱠᱟ ᱫᱚᱢᱮ ᱵᱟᱨ ᱥᱟᱭᱤᱰ ᱛᱮ ᱠᱚᱴᱷᱤᱱ ᱜᱷᱟᱣᱮᱱ ᱛᱟᱭᱟ᱾ ᱟᱨ ᱨᱟᱱ ᱵᱟᱨ ᱯᱮ ᱜᱚᱴᱟᱝ ᱤᱧᱡᱮᱠᱥᱚᱱ ᱤᱧ ᱢᱟᱨᱟᱣ ᱦᱚᱪᱚ ᱠᱮᱫᱮᱭᱟ, ᱵᱟᱭ ᱵᱮᱥ ᱞᱮᱱᱟᱭ᱾ ᱟᱨᱦᱚᱸ ᱜᱚᱨᱵᱷᱚᱵᱚᱛᱤ ᱛᱟᱦᱮᱸ ᱠᱟᱱᱟᱭ ᱥᱮ, ᱚᱱᱟ ᱠᱟᱨᱚᱱ ᱛᱮ ᱟᱨᱦᱚᱸ ᱥᱚᱢᱚᱥᱥᱟ ᱵᱮᱥᱤ, ᱰᱟᱠᱛᱟᱨ ᱞᱟᱹᱭ ᱠᱮᱫᱟᱭ ᱵᱮᱥᱤ ᱢᱟᱱᱮ ᱦᱟᱭ ᱯᱟᱣᱟᱨ ᱤᱧᱡᱮᱠᱥᱚᱱ ᱫᱚ ᱵᱟᱝ ᱮᱢ ᱫᱚᱨᱠᱟᱨ ᱠᱟᱱᱟ᱾ ᱦᱟᱞᱠᱟ ᱦᱟᱞᱠᱟ ᱢᱟᱨᱟᱣ ᱟᱫᱮᱭᱟ, ᱛᱟᱨᱯᱚᱨ ᱡᱚᱢ ᱧᱩ ᱯᱮ ᱯᱩᱱ ᱢᱟᱦᱟ ᱵᱚᱱᱫᱚᱭᱮᱱ ᱛᱟᱭᱟ, ᱛᱟᱣ ᱪᱮᱥᱴᱟ ᱦᱩᱭ ᱞᱮᱱᱟ᱾ ᱟᱫᱚ ᱢᱩᱪᱟᱹᱫ ᱨᱮᱫᱚ ᱡᱚᱢ ᱜᱮ ᱵᱟᱭ ᱡᱚᱢ ᱫᱟᱲᱮᱭᱟᱫᱟ ᱠᱳᱱᱳ ᱢᱚᱛᱮ᱾ ᱟᱫᱚ ᱚᱱᱠᱟ ᱠᱟᱛᱮ ᱩᱱᱤᱴᱟᱜ ᱫᱚᱭ ᱜᱚᱛᱚᱭᱮᱱ ᱛᱟᱵᱚᱱᱟ᱾ ᱟᱨ ᱵᱟᱹᱠᱤ ᱡᱟᱦᱟᱸ ᱢᱮᱱᱟᱜ ᱠᱚ ᱛᱟᱵᱚᱱᱟ, ᱩᱱᱠᱩ ᱫᱚ ᱴᱷᱤᱠ ᱜᱮᱭᱟ ᱠᱚ, ᱠᱷᱩᱵ ᱵᱮᱥ ᱜᱮᱭᱟ ᱠᱚ᱾ ᱱᱟᱹᱭᱦᱟᱨ ᱨᱮ ᱥᱮ ᱪᱮᱫ? ᱦᱮᱸ, ᱦᱮᱸ, ᱱᱟᱹᱭᱦᱟᱨ ᱨᱮᱜᱮ, ᱱᱟᱹᱭᱦᱟᱨ ᱨᱮᱜᱮ᱾ ᱟᱨ ᱱᱚᱰᱮ ᱦᱟᱱᱟᱨ ᱵᱚᱱ ᱵᱩᱰᱷᱤ ᱛᱟᱵᱚᱱ ᱠᱟᱹᱴᱤᱡ ᱮ ᱤᱭᱟᱹ ᱠᱟᱱᱟ, ᱛᱤ ᱠᱟᱹᱴᱤᱡ ᱯᱚᱴᱚᱡ ᱟᱠᱟᱱ ᱛᱟᱭᱟ, ᱩᱱᱤ ᱧᱮᱞ ᱞᱮᱠᱟ ᱛᱮᱜᱮ ᱦᱮᱡ ᱦᱩᱭ ᱠᱟᱱᱟ ᱦᱟᱸᱜ᱾ ᱱᱤᱭᱟᱹ ᱢᱤᱫ ᱥᱚᱯᱛᱟᱦᱚ ᱦᱩᱭᱱᱟ ᱵᱟᱝ? ᱢᱤᱫ ᱥᱚᱯᱛᱟᱦᱚ᱾ ᱦᱟᱱᱟᱴᱟᱜ ᱵᱨᱤᱦᱚᱥᱯᱚᱛᱤᱵᱟᱨ ᱟᱞᱮ ᱢᱟ ᱚᱸᱰᱮ ᱯᱚᱨᱚᱵᱽ ᱛᱟᱦᱮᱸ ᱠᱟᱱᱟ, ᱵᱟᱝᱞᱮ ᱦᱮᱡ ᱫᱟᱲᱮᱭᱟᱫᱟ᱾ ᱟᱫᱚ ᱯᱚᱨᱚᱵᱽ ᱠᱚᱦᱚᱸ ᱯᱟᱨᱚᱢ ᱠᱟᱛᱮ ᱦᱚᱸᱜᱼᱚᱭ ᱥᱮᱴᱮᱨ ᱦᱩᱭ ᱠᱟᱱᱟ ᱛᱮᱦᱮᱧ ᱜᱮ ᱦᱟᱸᱜ 4 ᱵᱟᱡᱮ ᱥᱮᱫ ᱛᱮ᱾ ᱟᱫᱚ ᱚᱱᱟᱜᱮ ᱯᱞᱟᱥᱴᱟᱨ ᱦᱩᱭ ᱠᱟᱱᱟ ᱟᱨᱦᱚᱸ ᱦᱟᱸᱜ᱾ ᱟᱫᱚ ᱧᱮᱞ ᱞᱮᱠᱟᱛᱮ ᱦᱮᱡ ᱦᱩᱭ ᱠᱟᱱᱟ, ᱚᱱᱟ ᱟᱨ ᱢᱤᱫ ᱫᱷᱟᱣ ᱦᱚᱥᱯᱤᱴᱟᱞ ᱨᱮ ᱤᱫᱤ ᱠᱟᱛᱮ ᱟᱨ ᱢᱤᱫ ᱫᱷᱟᱣ ᱪᱮᱫ ᱠᱚ ᱞᱟᱹᱭᱟ ᱠᱚ ᱦᱟᱸᱜ᱾ ᱨᱟᱹᱯᱩᱫ ᱫᱚ ᱯᱟᱞᱮ ᱵᱟᱭ ᱨᱟᱹᱯᱩᱫ ᱠᱟᱱᱟ, ᱞᱟᱹᱭᱫᱟᱭ ᱵᱟᱭ ᱨᱟᱹᱯᱩᱫ ᱠᱟᱱᱟ ᱦᱟᱸᱜ᱾ ᱯᱷᱳᱴᱳ ᱢᱚᱴᱳ ᱠᱚᱫᱚ ᱦᱩᱭ ᱠᱟᱱᱟ, ᱤᱧ ᱦᱚᱸ ᱯᱷᱳᱴᱳ ᱠᱚ ᱤᱭᱟᱹ ᱨᱮᱱᱟᱜ ᱠᱚᱫᱚ ᱟᱹᱣᱨᱤᱧ ᱧᱮᱞᱟ ᱦᱟᱸᱜ᱾ ᱚᱱᱟ ᱱᱚᱜᱼᱚᱭ ᱠᱷᱟᱹᱱᱤᱠ ᱠᱷᱚᱱ ᱞᱟᱦᱟ 4ᱴᱟ ᱫᱤᱠᱮ ᱦᱮᱡ ᱠᱟᱛᱮ ᱪᱚᱠᱚ ᱥᱮᱫ ᱪᱟ ᱦᱩᱭ ᱞᱮᱱ ᱛᱟᱦᱮᱸᱫ, ᱪᱟ ᱠᱚ ᱧᱩ ᱵᱟᱲᱟ ᱦᱩᱭᱱᱟ᱾ ᱟᱫᱚ ᱦᱮᱡ ᱠᱟᱛᱮ ᱜᱮ ᱞᱟᱭᱤᱵᱷ ᱤᱧ ᱪᱟᱹᱞᱩ ᱠᱟᱫᱟ᱾ ᱚᱱᱟ ᱛᱟᱞᱟᱨᱮ ᱟᱨᱦᱚᱸ ᱠᱟᱨᱮᱱᱴ ᱮ ᱫᱟᱹᱲ ᱠᱮᱫᱟ, ᱧᱩᱛ ᱨᱮᱜᱮ ᱟᱹᱰᱤ ᱜᱷᱟᱹᱲᱤᱡ ᱛᱟᱦᱮᱸ ᱦᱩᱭᱱᱟ᱾ ᱟᱨ ᱦᱚᱸᱜᱼᱚᱭ ᱠᱟᱨᱮᱱᱴ ᱴᱟᱜ ᱦᱮᱡ ᱟᱠᱟᱱ ᱛᱮ ᱴᱷᱤᱠ ᱴᱷᱟᱠ᱾ ᱟᱨ ᱱᱚᱣᱟ ᱫᱷᱟᱨᱮ ᱫᱚᱢᱮ ᱠᱚ ᱠᱷᱮᱞ ᱠᱟᱱᱟ ᱠᱤᱱ ᱵᱤᱴᱤ ᱛᱟᱹᱠᱤᱱ, ᱱᱚᱣᱟ ᱫᱷᱟᱨᱮ ᱵᱟᱹᱠᱤᱱ ᱧᱮᱞ ᱧᱟᱢᱚᱜ ᱠᱟᱱᱟ, ᱫᱚᱢᱮ ᱠᱤᱱ ᱠᱷᱮᱞ ᱠᱟᱱᱟ ᱠᱤᱱ᱾ ᱠᱩᱴᱷᱤᱱ ᱵᱚᱫᱢᱟᱥ ᱫᱚᱠᱤᱱ, ᱟᱡ ᱫᱟᱫᱟ ᱢᱤᱫᱴᱟᱝ ᱢᱮᱱᱟᱭᱟ, ᱩᱱᱤ ᱥᱟᱞᱟᱜ ᱜᱮ ᱫᱚᱢᱮ ᱠᱤᱱ ᱠᱷᱮᱞ ᱠᱟᱱᱟ ᱠᱤᱱ᱾ ᱩᱱ ᱦᱤᱞᱳᱜ, ᱩᱱ ᱦᱤᱞᱳᱜ ᱫᱚᱢᱮ ᱦᱚᱲ ᱟᱨ ᱫᱚᱢᱮ ᱠᱚ ᱮᱠᱥᱤᱰᱮᱱᱴ ᱵᱟᱨ ᱡᱟᱭᱜᱟ ᱨᱮ ᱦᱩᱭ ᱞᱮᱱ ᱛᱟᱦᱮᱸᱫ᱾ ᱟᱥᱚᱞᱮ ᱯᱚᱨᱚᱵᱽ ᱮᱱᱮᱡ ᱦᱤᱞᱳᱜ ᱟᱞᱮ ᱚᱸᱰᱮ ᱪᱤᱠᱟᱹ ᱠᱟᱱᱟ, ᱡᱮ ᱦᱤᱞᱳᱜ ᱯᱚᱨᱚᱵᱽ ᱦᱩᱭᱱᱟ, ᱚᱱᱟ ᱯᱚᱨᱚᱵᱽ ᱠᱚ ᱮᱱᱮᱡ ᱦᱩᱭ ᱛᱟᱭᱱᱚᱢ ᱟᱫᱚ ᱡᱷᱚᱛᱚ ᱥᱟᱺᱰᱤ ᱛᱩᱯᱩᱫ ᱠᱚ ᱦᱩᱭ ᱞᱮᱱ ᱛᱟᱦᱮᱸᱫ᱾ ᱥᱟᱺᱰᱤ ᱛᱩᱯᱩᱫ ᱦᱩᱭ ᱠᱚ ᱡᱟᱦᱟᱸᱭ ᱥᱟᱺᱰᱤ ᱠᱚᱠᱚ ᱧᱩᱨᱦᱟᱹ ᱦᱚᱪᱚ ᱟᱠᱟᱱ ᱛᱟᱠᱚᱣᱟ, ᱵᱟᱠᱚ ᱡᱤᱛᱠᱟᱹᱨ ᱫᱟᱲᱮ ᱠᱟᱣᱫᱟ, ᱩᱱᱠᱩ ᱢᱟ ᱫᱚᱢᱮ ᱠᱚ ᱧᱩ ᱠᱟᱫᱟ, ᱮᱛᱚ ᱯᱷᱳᱨᱥᱮ ᱜᱟᱹᱰᱤ ᱠᱚᱠᱚ ᱞᱟᱜᱟ ᱤᱫᱤ ᱠᱟᱫᱟ ᱥᱮ ᱟᱹᱰᱤ ᱢᱤᱫᱴᱟᱝ ᱜᱤᱫᱽᱨᱟᱹ ᱠᱚ᱾ ᱛᱚᱵᱮ ᱛᱤᱦᱤᱧ ᱢᱟ ᱡᱤᱞ ᱩᱛᱩ ᱟᱨ ᱦᱟᱺᱰᱤ ᱢᱟ ᱠᱚ ᱮᱢᱟᱢ ᱜᱮᱭᱟ ᱵᱟᱨ ᱵᱳᱛᱚᱞ᱾ ᱦᱮᱸ, ᱡᱤᱞ ᱩᱛᱩ ᱢᱟ ᱛᱟᱦᱮᱱ ᱜᱮᱭᱟ, ᱦᱟᱺᱰᱤ ᱠᱚᱦᱚᱸ ᱛᱟᱦᱮᱱ ᱜᱮᱭᱟ ᱦᱟᱸᱜ᱾ ᱟᱫᱚ ᱤᱧ ᱫᱚ ᱫᱚᱢᱮ ᱧᱩᱭᱤᱡ ᱜᱮᱛᱚ, ᱥᱟᱹᱨᱤ ᱠᱟᱛᱷᱟ ᱢᱮᱱᱛᱮ ᱫᱚᱢᱮ, ᱫᱚᱢᱮ ᱵᱚᱞᱛᱮ ᱵᱟᱝ ᱧᱩ ᱞᱮᱠᱟᱜᱮ᱾ ᱦᱚᱸᱜᱼᱚ ᱱᱚᱝᱠᱟ ᱯᱚᱨᱚᱵᱽ ᱠᱚᱜᱮ ᱚᱱᱟ ᱢᱤᱫ ᱵᱟᱨ ᱤᱭᱟᱹ ᱞᱮᱠᱟᱛᱮ, ᱵᱟᱝᱠᱷᱟᱱ ᱫᱚ ᱵᱟᱝ ᱧᱩ ᱞᱮᱠᱟᱜᱮ, ᱵᱟᱝ ᱧᱩ ᱞᱮᱠᱟᱜᱮ ᱴᱳᱴᱟᱞᱤ᱾ ᱚᱱᱟ ᱥᱚᱦᱨᱟᱭ ᱯᱚᱨᱚᱵᱽ ᱠᱚᱨᱮ ᱠᱤᱝᱵᱟ ᱟᱵᱚᱱᱟᱜ ᱡᱟᱦᱟᱸ ᱥᱟᱠᱨᱟᱛ ᱯᱚᱨᱚᱵᱽ ᱠᱚᱨᱮ, ᱚᱱᱟ ᱠᱚᱨᱮ ᱜᱮ ᱦᱟᱸᱜ ᱠᱟᱹᱴᱤᱡ ᱪᱚᱰᱚᱨ ᱦᱟᱺᱰᱤ ᱠᱚᱜᱮ ᱡᱟᱦᱟᱸ ᱜᱮ ᱥᱤᱨᱩᱵ ᱵᱟᱲᱟ ᱦᱩᱭᱩᱜᱼᱟ, ᱚᱱᱠᱟ ᱞᱮᱠᱟ ᱧᱩ ᱫᱚ ᱵᱟᱝ ᱧᱩ ᱵᱟᱲᱟ ᱦᱩᱭᱩᱜ ᱜᱮᱭᱟ᱾ ᱟᱫᱚ ᱱᱚᱣᱟ ᱠᱚᱨᱮ ᱢᱟ ᱡᱚᱴᱟ ᱡᱩᱴᱤ ᱠᱚ ᱦᱩᱭ ᱞᱮᱱᱠᱷᱟᱱ ᱜᱮ ᱵᱟᱝ ᱢᱮᱱᱛᱮ ᱫᱚ ᱠᱟᱛᱷᱟ ᱫᱚ ᱵᱟᱝ ᱠᱟᱱᱟ᱾ ᱵᱟᱢ ᱧᱩᱭ ᱛᱮᱦᱚᱸ ᱦᱟᱸᱜ ᱞᱟᱹᱭᱟ ᱠᱚ ᱡᱟᱶᱟᱭ ᱫᱚᱢᱮ ᱵᱷᱚᱫᱨᱚᱛᱟ ᱜᱮᱭᱟ, ᱚᱱᱟ ᱦᱚᱸ ᱠᱷᱟᱨᱟᱯ ᱠᱟᱱᱟ᱾ ᱧᱩ ᱠᱟᱛᱮᱫ ᱢᱟ ᱱᱟᱹᱭᱦᱟᱨ ᱠᱚᱨᱮ ᱠᱤᱱ ᱯᱮᱲᱟ ᱴᱷᱮᱱ ᱠᱚᱨᱮ ᱫᱚ ᱵᱩᱞ ᱫᱚ ᱫᱚᱨᱠᱟᱨ ᱠᱟᱱᱟ᱾ ᱦᱮᱸ᱾ ᱟᱫᱚ ᱡᱚᱴᱟᱣ ᱠᱚᱠᱚ ᱡᱚᱴᱟᱣ ᱡᱩᱴᱤ ᱞᱮᱱᱠᱷᱟᱱ ᱜᱮ ᱦᱟᱸᱜ ᱦᱩᱭ ᱜᱚᱫᱚᱜ ᱜᱮᱭᱟ, ᱵᱟᱝᱟ ᱠᱟᱛᱷᱟ ᱫᱚ ᱵᱟᱝ ᱠᱟᱱᱟ᱾ ᱱᱚᱰᱮ ᱟᱞᱚᱴᱟᱜ ᱦᱟᱸᱜ ᱴᱷᱤᱠ ᱢᱚᱛᱚ ᱯᱚᱨᱤᱥᱠᱟᱨ, ᱢᱤᱫᱴᱟᱝ ᱵᱟᱞᱵ ᱡᱩᱞ ᱟᱠᱟᱱᱟ ᱦᱟᱸᱜ, ᱫᱚᱢᱮ ᱯᱚᱨᱤᱥᱠᱟᱨ ᱵᱟᱯᱮ ᱧᱮᱞ ᱧᱟᱢᱤᱧ ᱛᱟᱵᱚᱱᱟ᱾ ᱦᱟᱞᱠᱟ ᱠᱟᱹᱴᱤᱡ ᱡᱷᱟᱯᱥᱟ ᱡᱷᱟᱯᱥᱟ ᱴᱟᱭᱤᱯ, ᱤᱧ ᱜᱤᱧ ᱠᱚᱭᱚᱜ ᱧᱮᱧᱟᱢ ᱫᱟ, ᱡᱷᱟᱯᱥᱟ ᱡᱷᱟᱯᱥᱟ ᱴᱟᱭᱤᱯ᱾ ᱴᱷᱤᱠ ᱜᱮᱭᱟ, ᱢᱚᱴᱟᱢᱩᱴᱤᱧ ᱠᱚᱭᱚᱜ ᱴᱷᱟᱹᱣᱠᱟᱹᱜ ᱠᱟᱱ ᱛᱟᱵᱚᱱᱟ ᱤᱱᱠᱟᱹ ᱠᱷᱟᱱ ᱜᱮ᱾ ᱟᱨ ᱦᱚᱲ ᱢᱟᱧ ᱦᱮᱸᱫᱮ ᱦᱚᱸᱧ ᱦᱮᱸᱫᱮ ᱜᱮᱭᱟ ᱦᱟᱸᱜ, ᱴᱷᱤᱠ ᱥᱟᱺᱦᱤᱡ ᱵᱟᱯᱮ ᱧᱮᱞ ᱧᱟᱢ᱾ ᱦᱮᱸ, ᱵᱚᱫᱢᱟᱥ ᱫᱟᱵᱤᱱ? ᱵᱟᱝ, ᱵᱟᱵᱮᱱ ᱫᱟᱲᱮ ᱠᱟᱱᱟ᱾ ᱪᱮᱫᱟᱜ? ᱦᱮᱸ? ᱟᱞᱮ ᱚᱲᱟᱜ ᱟᱹᱰᱤ ᱫᱤᱱᱮ ᱦᱮᱡ ᱮᱱ ᱫᱚ, ᱚᱱᱟ ᱠᱷᱟᱹᱛᱤᱨ᱾ ᱟᱯᱮ ᱚᱲᱟᱜ ᱟᱹᱰᱤ ᱫᱤᱱᱮ ᱦᱮᱡ ᱟᱠᱟᱱᱟ, ᱚᱱᱟ ᱠᱷᱟᱹᱛᱤᱨ? ᱟᱵᱚ ᱚᱲᱟᱜ᱾ ᱟᱵᱚ ᱚᱲᱟᱜ᱾ ᱟᱨ ᱱᱩᱠᱤᱱᱟᱜ ᱠᱤᱨᱛᱚᱱ ᱮᱦᱚᱵ ᱟᱠᱟᱱᱟ᱾ ᱤᱧᱟᱹᱜ ᱡᱟᱭᱜᱟ ᱮᱠᱫᱚᱢ ᱟᱞᱚᱢ ᱦᱟᱛᱟᱣᱟ᱾ ᱜᱟᱰᱟ ᱟᱲᱮ ᱠᱚᱲᱟ, ᱤᱥᱤᱱ ᱵᱟᱥᱟᱝ ᱠᱚ ᱦᱩᱭᱮᱱ ᱛᱟᱢᱟ ᱥᱮ ᱟᱹᱣᱨᱤ? ᱵᱟᱲᱟᱭ ᱦᱚᱪᱚ ᱵᱚᱱ ᱢᱮ᱾ ᱟᱨ ᱪᱮᱫ ᱠᱚᱢ ᱩᱛᱩ ᱟᱠᱟᱫ ᱛᱟᱵᱚᱱᱟ ᱦᱟᱸᱜ ᱛᱮᱦᱮᱧ? ᱦᱚᱞᱟ ᱢᱟ ᱪᱮᱫ ᱯᱳᱞᱴᱨᱤ ᱛᱟᱦᱮᱸ ᱠᱟᱱᱟ ᱵᱟᱝ? ᱚᱰᱚᱠ ᱱᱟᱹᱭᱦᱟᱨ ᱨᱮ ᱫᱚᱠᱚ ᱮᱢᱚᱜ ᱜᱮᱭᱟ, ᱵᱟᱝ ᱠᱷᱟᱱ ᱠᱚ ᱢᱮᱱᱟ ᱡᱟᱶᱟᱭ ᱫᱚ ᱵᱟᱭ ᱧᱩᱭᱟ᱾ ᱦᱮᱸ, ᱮᱠᱫᱚᱢ ᱥᱟᱹᱨᱤ ᱠᱟᱛᱷᱟ ᱱᱚᱣᱟ ᱫᱚ᱾ ᱵᱟᱝ, ᱫᱚᱨᱠᱟᱨ ᱦᱚᱸ ᱢᱮᱱᱟᱜᱼᱟ, ᱢᱟᱱᱮ ᱯᱮᱲᱟ ᱠᱚ ᱥᱟᱝ ᱦᱚᱸ ᱯᱟᱱᱛᱮ ᱞᱮᱠᱟ ᱦᱚᱸ ᱫᱚᱨᱠᱟᱨ ᱢᱮᱱᱟᱜᱼᱟ᱾ ᱡᱚᱴᱟ ᱡᱩᱴᱤ ᱠᱚ ᱚᱱᱠᱟ ᱠᱚ ᱡᱚᱴᱟᱣ ᱞᱮᱱᱠᱷᱟᱱ ᱚᱸᱰᱮ ᱢᱟ ᱵᱟᱝᱟ ᱞᱮᱠᱟᱱᱟᱜ ᱠᱟᱛᱷᱟ ᱵᱟᱝ ᱦᱤᱡᱩᱜ ᱜᱮᱭᱟ᱾ ᱟᱨ ᱢᱟᱱᱮ ᱥᱚᱢᱚᱭ ᱵᱤᱥᱮᱥ ᱪᱮᱫᱠᱟ ᱯᱚᱨᱤᱥᱛᱷᱤᱛᱤ ᱛᱟᱦᱮᱱᱟ, ᱚᱱᱠᱟ ᱞᱮᱠᱟᱛᱮ ᱢᱮᱥᱟ ᱦᱩᱭᱩᱜ ᱜᱮᱭᱟ, ᱵᱟᱝ ᱮᱠᱟᱞ ᱵᱟᱝ ᱦᱚᱸ ᱵᱟᱝ ᱴᱷᱤᱠ ᱠᱟᱛᱷᱟ ᱠᱟᱱ ᱜᱮᱭᱟ ᱤᱧᱟᱹᱜ ᱦᱤᱥᱟᱹᱵ ᱛᱮ᱾ ᱮᱵᱟᱨ ᱡᱷᱚᱛᱚ ᱦᱚᱲᱟᱜ ᱦᱤᱥᱟᱹᱵ ᱛᱮᱫᱚ ᱵᱟᱝ, ᱢᱟᱱᱮ ᱯᱚᱨᱤᱥᱛᱷᱤᱛᱤ ᱚᱱᱩᱯᱟᱛ ᱛᱮ, ᱡᱮᱢᱚᱱ ᱫᱷᱚᱨᱚ ᱡᱷᱚᱛᱚ ᱡᱩᱫᱤ ᱚᱱᱠᱟᱱ ᱥᱟᱛ ᱜᱮᱭᱟ ᱠᱚᱠᱚ ᱡᱚᱴᱟᱣᱱᱟ ᱠᱤᱝᱵᱟ ᱚᱱᱠᱟᱱ ᱜᱟᱛᱮ ᱠᱚᱠᱚ ᱱᱚᱰᱮᱱ ᱠᱚᱠᱚ ᱡᱚᱴᱟᱣᱮᱱ ᱠᱷᱟᱱ ᱫᱚ, ᱡᱮ ᱡᱟᱨᱟᱜ ᱢᱤᱫᱴᱟᱝ ᱠᱷᱟᱹᱛᱤᱨ ᱞᱮᱠᱟ ᱠᱚ ᱟᱵᱫᱟᱨ ᱜᱮᱭᱟ ᱡᱮ ᱫᱮᱞᱟ ᱛᱟᱦᱚᱞᱮ ᱱᱚᱝᱠᱟ ᱱᱚᱝᱠᱟ ᱠᱟᱹᱴᱤᱡ ᱵᱚ ᱧᱩ ᱦᱟᱹᱴᱤᱧᱟ᱾ ᱛᱚ ᱚᱱᱠᱟᱱ ᱡᱟᱭᱜᱟ ᱠᱚᱨᱮ ᱫᱚ ᱢᱮᱥᱟ ᱦᱩᱭᱩᱜ ᱜᱮᱭᱟ, ᱮᱠᱟᱞ ᱵᱟᱝ ᱫᱚ ᱵᱟᱝ᱾ ᱟᱫᱚ ᱫᱤᱱᱟᱹᱢ ᱞᱮᱠᱟ ᱛᱮᱢᱟ ᱟᱵᱚ ᱢᱟ, ᱤᱧ ᱢᱟ ᱵᱟᱹᱧ ᱧᱩ ᱵᱟᱲᱟᱭ ᱜᱮᱛᱟ ᱵᱚᱱ ᱜᱮᱭᱟ ᱮᱠᱟᱞ ᱜᱮ᱾ ᱚᱱᱮ ᱪᱮᱫ ᱠᱚ ᱢᱮᱱᱟ ᱠᱚ, ᱯᱚᱨᱚᱵᱽ ᱤᱭᱟᱹ ᱠᱚᱨᱮ ᱜᱮ ᱴᱷᱤᱠ ᱜᱮᱭᱟ᱾ ᱚᱲᱟᱜ ᱠᱚᱨᱮ ᱦᱚᱸ ᱚᱱᱠᱟ ᱯᱚᱨᱚᱵᱽ ᱤᱭᱟᱹ ᱠᱚᱨᱮ ᱜᱮ ᱚᱱᱟ ᱪᱚᱰᱚᱨ ᱥᱟᱨᱮᱡ ᱯᱷᱟᱨᱮᱡ ᱠᱚ, ᱚᱱᱟ ᱠᱚᱜᱮ᱾ ᱟᱨ ᱱᱚᱣᱟ ᱢᱟᱵᱚᱱ ᱵᱟᱲᱟᱭ ᱜᱮᱭᱟ, ᱵᱟᱹᱲᱛᱤ ᱞᱮᱱᱠᱷᱟᱱ ᱜᱮ ᱟᱹᱰᱤ ᱢᱤᱫᱴᱟᱝ ᱠᱷᱟᱨᱟᱯ ᱡᱤᱱᱤᱥ ᱠᱟᱱᱟ᱾ ᱥᱤᱢᱤᱛᱚ ᱵᱷᱤᱛᱤᱨ ᱨᱮᱜᱮ ᱴᱷᱤᱠ ᱴᱷᱟᱠ ᱜᱮᱭᱟ᱾ ᱟᱨ ᱡᱷᱚᱛᱚ ᱠᱚ ᱵᱟᱲᱟᱭ ᱵᱚᱱᱟ ᱦᱟᱸᱜ, ᱵᱟᱵᱚ ᱧᱩ ᱵᱟᱲᱟᱭᱟ᱾ ᱟᱨᱦᱚᱸ ᱡᱩᱫᱤ ᱱᱟᱣᱟ ᱦᱟᱸᱜ ᱵᱩᱞ ᱮᱢᱟᱱ ᱠᱚᱜ ᱢᱟ, ᱪᱮᱫ ᱠᱟ ᱪᱚᱢ ᱛᱟᱲᱟᱢᱟ, ᱪᱮᱫ ᱠᱟ ᱪᱚᱢ ᱨᱚᱲᱟ, ᱴᱷᱤᱠᱟᱹ ᱞᱮᱠᱟ ᱵᱟᱝ ᱛᱟᱦᱮᱱᱟ᱾ ᱱᱚᱜᱼᱚ ᱱᱚᱝᱠᱟ᱾ ᱟᱹᱣᱨᱤ ᱛᱮᱦᱮᱧ ᱫᱚ᱾ ᱟᱞᱮ ᱢᱟ ᱦᱚᱸᱜᱼᱚᱭ 4 ᱵᱟᱡᱮ ᱥᱮᱫ ᱛᱮᱜᱮᱞᱮ ᱦᱮᱡ ᱟᱠᱟᱱᱟ, ᱟᱨ ᱤᱧ ᱢᱟ ᱪᱚᱠ ᱥᱮᱫ ᱪᱟ ᱧᱩᱧ ᱪᱟᱣ ᱞᱮᱱ ᱛᱟᱵᱚᱱᱟ, ᱚᱱᱛᱮ ᱠᱷᱚᱱ ᱦᱮᱡ ᱠᱟᱛᱮ ᱜᱮ ᱞᱟᱭᱤᱵᱷ ᱠᱚᱧ ᱪᱟᱹᱞᱩ ᱟᱠᱟᱫᱟ᱾ ᱱᱚᱰᱮ ᱴᱷᱤᱠ ᱴᱷᱟᱠ ᱞᱟᱭᱤᱴ ᱢᱤᱫᱴᱟᱝ ᱵᱟᱞᱵ ᱡᱩᱞᱩᱜ ᱠᱟᱱᱟ, ᱛᱚ ᱢᱚᱴᱟᱢᱩᱴᱤ ᱧᱮᱞ ᱧᱟᱢᱚᱜ ᱠᱟᱱ ᱛᱟᱵᱚᱱᱟ᱾ ᱚᱱᱟ ᱠᱟᱜᱚᱡᱽ ᱵᱟᱠᱷᱟᱱ ᱫᱚ ᱟᱫᱚ ᱵᱟᱠᱚ ᱧᱮᱞ ᱢᱮᱭᱟ᱾ ᱵᱟᱠᱷᱟᱱ ᱟᱞᱮ ᱚᱲᱟᱜ ᱨᱮ ᱮᱛᱚ ᱯᱚᱨᱤᱥᱛᱷᱤᱛᱤ ᱠᱷᱟᱨᱟᱯ ᱥᱮ, ᱢᱟᱱᱮ ᱱᱮᱴᱣᱟᱨᱠ ᱜᱮ ᱵᱟᱭ ᱥᱟᱯᱟᱭ, ᱵᱟᱝᱠᱷᱟᱱ ᱫᱚ ᱚᱸᱰᱮ ᱯᱷᱮᱢᱮᱞᱤ ᱥᱟᱞᱟᱜ ᱦᱚᱸ ᱵᱮᱥ ᱪᱮᱦᱨᱟ ᱨᱚᱯᱚᱲ ᱠᱚ ᱥᱟᱱᱟᱢ ᱠᱚ ᱟᱛᱮ ᱦᱩᱭ ᱠᱚᱜᱼᱟ᱾ ᱟᱨ ᱚᱸᱰᱮ ᱢᱟ ᱠᱳᱱᱳ ᱢᱚᱛᱮ ᱵᱟᱭ ᱥᱟᱯᱟ, ᱥᱤᱧ ᱵᱮᱲᱟ ᱦᱚᱸ ᱵᱟᱭ ᱥᱟᱵ ᱛᱟᱵᱚᱱᱟ᱾ ᱮᱠ ᱦᱟᱱᱛᱮ ᱨᱮ ᱞᱟᱭᱤᱵᱷ ᱪᱟᱹᱞᱩ ᱦᱩᱭᱩᱜ ᱛᱤᱧᱟ ᱦᱟᱱᱟ ᱵᱟᱲᱜᱮ ᱞᱟᱛᱟᱨ ᱥᱮᱫ ᱨᱮ, ᱟᱨ ᱵᱟᱝᱠᱷᱟᱱ ᱦᱟᱱᱛᱮ ᱵᱟᱹᱭᱦᱟᱹᱲ ᱥᱮᱫ ᱟᱬᱜᱚ ᱤᱫᱤ ᱦᱩᱭᱩᱜ ᱛᱤᱧᱟ᱾ ᱟᱨ ᱵᱷᱤᱰᱤᱭᱳ ᱟᱯᱞᱳᱰ ᱢᱟ ᱟᱹᱰᱤ ᱦᱟᱹᱨᱤᱭᱟᱹᱱ ᱜᱮᱭᱟ, ᱦᱟᱱᱛᱮ ᱧᱚᱜ ᱪᱟᱣ ᱦᱩᱭᱩᱜ ᱛᱤᱧᱟ, ᱟᱹᱰᱤ ᱥᱟᱺᱜᱤᱧ ᱜᱮ ᱪᱟᱣ ᱠᱟᱛᱮ ᱟᱯᱞᱳᱰ ᱦᱩᱭᱩᱜ ᱛᱤᱧᱟ᱾ ᱟᱹᱰᱤ ᱢᱟᱱᱮ ᱯᱚᱨᱤᱥᱛᱷᱤᱛᱤ ᱠᱷᱟᱨᱟᱯᱟ᱾ ᱱᱚᱝᱠᱟ ᱛᱟᱦᱮᱸ ᱞᱮᱱᱠᱷᱟᱱ ᱛᱚ ᱠᱳᱱᱳ ᱚᱥᱩᱵᱤᱫᱷᱟ ᱵᱟᱝ ᱛᱟᱦᱮᱸ ᱠᱟᱱᱟ, ᱢᱤᱫᱴᱟᱝ ᱨᱩᱢ ᱨᱮ ᱵᱷᱟᱜᱮ ᱧᱚᱜ ᱟᱞᱚ ᱠᱚ ᱯᱷᱤᱴ ᱠᱟᱛᱮᱫ ᱵᱮᱥ ᱪᱮᱦᱨᱟ 1-1.5 ᱜᱷᱚᱱᱴᱟ ᱞᱮᱠᱟ ᱨᱚᱯᱚᱲ ᱟᱹᱰᱤ ᱱᱟᱯᱟᱭ ᱠᱚᱜᱼᱟ᱾ ᱥᱟᱨᱟ ᱜᱷᱟᱹᱲᱤ ᱠᱟᱹᱢᱤ ᱛᱟᱭᱱᱚᱢ ᱵᱟᱱᱟ ᱦᱚᱲ ᱟᱛᱮᱫ ᱜᱮ ᱨᱚᱯᱚᱲ ᱦᱩᱭ ᱠᱚᱜᱼᱟ᱾ ᱟᱨ ᱱᱚᱰᱮ ᱢᱟ ᱚᱱᱠᱟ ᱵᱟᱭ ᱦᱩᱭᱩᱜ ᱜᱮᱭᱟᱭ᱾ ᱱᱚᱜᱼᱚ ᱱᱚᱝᱠᱟᱱ ᱯᱚᱨᱤᱥᱛᱷᱤᱛᱤ ᱛᱟᱵᱚᱱ᱾ ᱟᱞᱮᱭᱟᱜ ᱚᱸᱰᱮ ᱫᱚ ᱡᱷᱚᱛᱚ ᱠᱷᱚᱱᱟᱜ ᱫᱩᱠ, ᱡᱟᱦᱟᱱᱟᱜ ᱜᱮ ᱢᱟᱱᱮ ᱚᱠᱚᱭᱟᱜ ᱵᱷᱤᱰᱤᱭᱳ ᱦᱚᱸ ᱵᱟᱢ ᱧᱮᱞ ᱫᱟᱲᱮᱭᱟᱜᱼᱟ ᱚᱲᱟᱜ ᱠᱷᱚᱱᱟᱜ ᱫᱚ, ᱡᱮ ᱫᱮᱠᱷᱤ ᱚᱠᱚᱭ ᱠᱚᱣᱟᱜ ᱱᱳᱴᱤᱯᱷᱤᱠᱮᱥᱚᱱ ᱵᱚᱞᱚ ᱟᱠᱟᱱᱟ, ᱧᱮᱞ ᱦᱩᱭᱩᱜᱼᱟ, ᱚᱠᱚᱭ ᱠᱚ ᱵᱷᱤᱰᱤᱭᱳ ᱠᱚ ᱟᱯᱞᱳᱰ ᱟᱠᱟᱫᱟ, ᱩᱱᱠᱩ ᱠᱚᱣᱟᱜ ᱠᱟᱹᱴᱤᱡ ᱧᱮᱞ ᱵᱟᱲᱟ ᱦᱩᱭᱩᱜᱼᱟ᱾ ᱚᱱᱟ ᱜᱮ ᱵᱟᱢ ᱫᱟᱲᱮᱭᱟᱜᱼᱟ᱾ ᱧᱮᱞ ᱠᱚᱨᱛᱮ ᱜᱮᱞᱮ ᱛᱟᱦᱚᱞᱮ ᱠᱟᱹᱴᱤᱡ ᱥᱟᱦᱟ ᱦᱩᱭᱩᱜᱼᱟ, ᱦᱟᱱᱟ ᱵᱟᱲᱜᱮ ᱞᱟᱛᱟᱨ ᱪᱟᱞᱟᱣ ᱦᱩᱭᱩᱜᱼᱟ ᱦᱟᱱᱛᱮ ᱨᱮ᱾ ᱫᱟᱫᱟ ᱠᱟᱱ ᱫᱚᱭ᱾ ᱟᱨ ᱱᱚᱛᱮ ᱢᱟ ᱥᱤᱠᱲᱤᱡ ᱢᱟ ᱠᱚᱴᱷᱤᱱ ᱢᱮᱱᱟᱜ ᱠᱚᱣᱟ, ᱟᱹᱰᱤ ᱥᱚᱠᱛᱚ᱾ ᱯᱚᱨᱚᱵᱽ ᱨᱮ ᱚᱱᱠᱟᱱ ᱯᱮᱲᱟ ᱠᱚ ᱛᱟᱦᱮᱸ ᱫᱚ ᱧᱩ ᱦᱩᱭᱩᱜᱼᱟ᱾ ᱦᱮᱸ, ᱮᱠᱫᱚᱢ ᱚᱱᱠᱟᱱ ᱯᱮᱲᱟ ᱠᱚ ᱛᱟᱦᱮᱱ ᱢᱟ ᱧᱩ ᱛᱮᱜᱮ ᱦᱩᱭᱩᱜᱼᱟ᱾ ᱟᱨ ᱵᱟᱝᱠᱷᱟᱱ ᱫᱚ ᱟᱵᱚ ᱥᱟᱱᱛᱟᱲ ᱢᱟᱵᱚᱱ ᱵᱟᱲᱟᱭ ᱜᱮᱭᱟ ᱪᱮᱫᱠᱟ, ᱮᱢᱚᱱ ᱢᱤᱫᱴᱟᱝ ᱡᱮᱢᱚᱱ ᱛᱮᱧᱟᱝ ᱠᱚᱠᱚ ᱛᱟᱦᱮᱸ ᱞᱮᱱᱠᱷᱟᱱ ᱡᱮ ᱧᱩᱭᱟᱢ ᱥᱮᱞᱮ ᱠᱤᱨᱤᱧ ᱟᱞᱮᱭᱟᱢ᱾ ᱩᱱᱠᱩ ᱦᱚᱸ, ᱩᱱᱠᱩ ᱱᱤᱭᱟᱹ ᱫᱷᱟᱣ ᱡᱚᱛᱚ ᱜᱩᱞᱟᱹ ᱠᱚ ᱛᱟᱦᱮᱸ ᱠᱟᱱᱟ, ᱩᱱᱠᱩ ᱢᱟ ᱱᱚᱝᱠᱟᱱ ᱠᱚᱜᱮ ᱠᱚ ᱛᱟᱦᱮᱸ ᱠᱟᱱ ᱛᱟᱞᱮᱭᱟ᱾ ᱟᱢ ᱧᱩᱭ ᱢᱮ, ᱟᱨ ᱵᱟᱝᱠᱷᱟᱱ ᱫᱚ ᱦᱟᱺᱰᱤ ᱯᱟᱹᱣᱨᱟᱹ ᱵᱟᱠᱚ ᱧᱩᱭᱟᱠᱚ᱾ ᱩᱱᱠᱩ ᱟᱵᱟᱨ ᱦᱟᱱᱟ ᱵᱤᱫᱮᱥᱤ ᱢᱟᱞ ᱠᱚᱜᱮ ᱠᱚ ᱧᱩ ᱵᱟᱲᱟᱭᱟᱠᱚ᱾ ᱟᱫᱚ ᱩᱱᱠᱩ ᱠᱚᱫᱚ ᱠᱤᱪᱷᱩ ᱠᱤᱪᱷᱩ ᱦᱚᱲ ᱫᱚ ᱮᱲᱟᱣ ᱦᱩᱭᱩᱜ ᱠᱟᱱᱟ᱾ ᱟᱜᱮ ᱱᱚᱣᱟ ᱟᱯᱮ ᱠᱚ ᱞᱟᱹᱜᱤᱫ ᱞᱮ ᱫᱚᱦᱚ ᱠᱟᱫᱟ, ᱱᱩᱱᱟᱹᱜ ᱠᱚᱥᱴᱚ ᱠᱟᱛᱮ 5-6 ᱢᱟᱦᱟ 7 ᱫᱤᱱ ᱫᱷᱩᱨᱤᱭᱟᱹ ᱤᱥᱤᱱ ᱟᱛᱮ ᱞᱮ ᱫᱚᱦᱚ ᱠᱟᱫᱟ, ᱱᱚᱣᱟ ᱠᱚᱫᱚ ᱛᱟᱦᱚᱞᱮ ᱚᱠᱚᱭ ᱞᱟᱹᱜᱤᱫ ᱞᱮ ᱫᱚᱦᱚ ᱠᱟᱫᱟ? ᱟᱫᱚ ᱟᱵᱫᱟᱨ ᱠᱚ ᱫᱚᱦᱚᱭ ᱛᱟᱠᱚ ᱜᱮᱭᱟ ᱠᱤᱪᱷᱩ ᱠᱤᱪᱷᱩ ᱠᱚᱫᱚ᱾ ᱟᱫᱚ ᱡᱷᱚᱛᱚ ᱠᱚ ᱟᱛᱮᱫ ᱜᱮ ᱛᱟᱦᱮᱸ ᱦᱩᱭᱩᱜᱼᱟ᱾ ᱠᱟᱛᱷᱟ ᱦᱩᱭᱩᱜ ᱠᱟᱱᱟ, ᱩᱱᱠᱩ ᱦᱚᱸ ᱮᱲᱟᱣ ᱦᱚᱸ ᱵᱟᱝ ᱜᱟᱱᱚᱜᱼᱟ ᱫᱚᱢᱮ ᱦᱟᱸᱜ᱾ ᱠᱤᱪᱷᱩ ᱦᱚᱲᱟᱜ ᱠᱟᱛᱷᱟ ᱠᱚᱫᱚ ᱟᱸᱡᱚᱢ ᱦᱩᱭᱩᱜᱼᱟ, ᱠᱤᱪᱷᱩ ᱦᱚᱲᱟᱜ ᱫᱚ ᱵᱟᱝᱟ᱾ ᱱᱚᱜᱼᱚ ᱱᱚᱝᱠᱟ᱾ ᱟᱨ ᱱᱚᱜᱼᱚᱭ ᱱᱤᱭᱟᱹ ᱫᱷᱟᱣ ᱫᱚ ᱪᱮᱫᱠᱟ ᱞᱮᱱᱟ, ᱢᱟᱱᱮ ᱟᱞᱮᱭᱟᱜ ᱡᱚᱠᱷᱚᱱ ᱯᱚᱨᱚᱵᱽ ᱛᱟᱦᱮᱸ ᱠᱟᱱᱟ ᱥᱮ, ᱯᱚᱨᱚᱵᱽ ᱪᱚᱞᱟᱠᱟᱞᱤᱱ ᱢᱟ ᱯᱮᱲᱟ ᱡᱟᱹᱥᱛᱤ ᱜᱮᱠᱚ ᱛᱟᱦᱮᱸ ᱠᱟᱱᱟ ᱠᱚ᱾ ᱟᱫᱚ ᱚᱸᱰᱮ ᱫᱚ ᱚᱱᱠᱟᱱ ᱯᱚᱨᱤᱥᱛᱷᱤᱛᱤ ᱵᱟᱝ ᱛᱟᱦᱮᱸ ᱠᱟᱱᱟ ᱡᱮ ᱵᱞᱚᱜ ᱢᱤᱫᱴᱟᱝ ᱠᱮᱯᱪᱟᱨ ᱦᱩᱭᱩᱜᱼᱟ᱾ ᱵᱟᱹᱲᱛᱤ ᱦᱚᱲ ᱜᱮ ᱦᱟᱸᱜ ᱵᱞᱚᱜ ᱨᱮ ᱵᱟᱠᱚ ᱦᱮᱡ ᱞᱟᱹᱜᱤᱫᱚᱜ ᱠᱟᱱ ᱛᱟᱦᱮᱸᱫ᱾ ᱵᱟᱲᱟᱭ ᱜᱮ ᱛᱟᱦᱮᱸ ᱠᱚ ᱡᱮ ᱱᱩᱭ ᱫᱚ ᱢᱤᱫᱴᱟᱝ ᱥᱳᱥᱟᱞ ᱢᱤᱰᱤᱭᱟ ᱨᱮ ᱟᱯᱞᱳᱰᱟᱭ, ᱟᱫᱚ ᱵᱟᱝᱟ ᱠᱮᱫᱟ ᱠᱚ, ᱟᱫᱚ ᱵᱞᱚᱜ ᱚᱱᱠᱟ ᱵᱷᱟᱵ ᱛᱮᱫᱚ ᱵᱟᱝ ᱛᱮᱭᱟᱨ ᱦᱩᱭ ᱞᱮᱱ ᱛᱟᱦᱮᱸᱫ᱾ ᱟᱫᱚ ᱤᱧ ᱫᱚ ᱡᱮᱠᱷᱟᱱᱮ ᱵᱟᱝ ᱠᱚ ᱨᱮᱵᱮᱱ ᱠᱟᱱᱟ, ᱵᱟᱫ ᱛᱟᱦᱚᱞᱮ᱾ ᱟᱞᱮ ᱚᱸᱰᱮ ᱫᱚ ᱱᱤᱭᱟᱹ ᱥᱮᱨᱢᱟ ᱦᱚᱸ ᱵᱟᱹᱲᱛᱤ ᱜᱮᱠᱚ ᱦᱚᱲ ᱞᱮᱱᱟ ᱠᱚ᱾ ᱯᱨᱚᱛᱛᱮᱠ ᱵᱚᱪᱷᱚᱨ ᱜᱮ ᱴᱷᱤᱠ ᱴᱷᱟᱠ ᱠᱚ ᱦᱚᱲᱚᱜᱼᱟ᱾ ᱟᱨ ᱱᱤᱭᱟᱹ ᱥᱮᱨᱢᱟ ᱢᱟ ᱵᱟᱹᱲᱛᱤ ᱧᱚᱜ ᱜᱮ ᱵᱩᱡᱷᱟᱹᱣ ᱮᱱᱟ, ᱠᱟᱨᱚᱱ ᱱᱚᱣᱟ ᱠᱟᱨᱚᱱ ᱛᱮᱜᱮ ᱵᱟᱹᱲᱛᱤ ᱧᱚᱜ ᱵᱩᱡᱷᱟᱹᱣ ᱮᱱᱟ᱾ ᱠᱟᱹᱢᱤ ᱠᱚ ᱵᱟᱭ ᱞᱟᱜᱟᱣ ᱠᱟᱱᱟᱭ᱾ ᱠᱟᱹᱢᱤ ᱠᱚ ᱞᱟᱜᱟᱣ ᱟᱨ ᱠᱤᱪᱷᱩ 15-20 ᱫᱤᱱ ᱞᱮᱠᱟ ᱛᱟᱭᱱᱚᱢ ᱞᱮᱱᱠᱷᱟᱱ ᱠᱤ 15 ᱫᱤᱱ ᱛᱟᱭᱱᱚᱢ ᱞᱮᱱᱠᱷᱟᱱ ᱩᱱᱟᱹᱜ ᱜᱟᱱ ᱫᱚ ᱯᱟᱞᱮ ᱵᱟᱠᱚ ᱦᱚᱲ ᱠᱚᱜᱼᱟ ᱠᱚ᱾ ᱱᱚᱣᱟ ᱫᱚ ᱠᱟᱹᱢᱤ, ᱦᱳᱲᱳ ᱤᱨᱚᱜ ᱨᱮᱭᱟᱜ ᱠᱟᱹᱢᱤ ᱠᱚᱫᱚ ᱟᱹᱣᱨᱤ ᱞᱟᱜᱟᱜ ᱠᱟᱨᱚᱱ ᱛᱮ, ᱚᱱᱟ ᱠᱟᱨᱚᱱ ᱛᱮ ᱠᱟᱹᱴᱤᱡ ᱵᱟᱹᱲᱛᱤ ᱧᱚᱜ ᱠᱚ ᱦᱚᱲ ᱟᱠᱟᱱᱟ ᱠᱚ᱾ ᱟᱨ ᱠᱟᱹᱴᱤᱡ 20 ᱫᱤᱱ, ᱠᱟᱨᱛᱤᱠ ᱵᱚᱸᱜᱟ ᱨᱮᱭᱟᱜ 20-25 ᱡᱩᱫᱤ ᱪᱟᱞᱟᱣ ᱠᱚᱜᱼᱟ, ᱛᱟᱦᱚᱞᱮ ᱱᱤᱱᱟᱹᱜ ᱜᱟᱱ ᱫᱚ ᱯᱟᱞᱮ ᱵᱟᱠᱚ ᱦᱚᱲ ᱠᱚᱜᱼᱟ᱾ ᱫᱚᱢᱮ ᱠᱤᱱ ᱵᱚᱫᱢᱟᱥ᱾ ᱱᱩᱠᱤᱱ ᱫᱚᱢᱮ ᱠᱤᱱ, ᱦᱮᱸ, ᱵᱟᱡᱟᱜ ᱟᱹᱵᱤᱱ᱾ ᱡᱟ ᱵᱤᱱ ᱵᱚᱫᱢᱟᱥᱟ ᱥᱮ ᱵᱟᱝ, ᱟᱫᱚ ᱵᱟᱝ ᱟᱹᱜᱩ ᱦᱩᱭᱩᱜᱼᱟ ᱵᱩᱱᱩ ᱫᱚ᱾ ᱟᱨ ᱞᱟᱹᱭ ᱢᱮ, ᱡᱟᱶᱟᱭ ᱫᱚᱨᱠᱟᱨ ᱛᱟᱢ ᱥᱮ ᱪᱮᱫ? ᱵᱟᱝ᱾ ᱵᱟᱝ ᱫᱚ᱾ ᱵᱟᱨᱭᱟ ᱢᱚᱴᱮ ᱞᱟᱭᱤᱠ ᱦᱮᱡ ᱟᱠᱟᱱ ᱛᱟᱵᱚᱱᱟ, ᱟᱫᱚ ᱵᱟᱝ ᱦᱮᱡ ᱟᱠᱟᱱᱟ᱾ ᱟᱨ ᱧᱮᱞ ᱢᱟ ᱟᱹᱰᱤ ᱜᱟᱱ ᱦᱚᱲ ᱠᱚ ᱧᱮᱞ ᱫᱟᱠᱚ, ᱱᱚᱜᱼᱚᱭ ᱠᱚᱭᱚᱜ ᱢᱟᱠᱚ ᱠᱚᱭᱚᱜ ᱠᱟᱫ ᱜᱮᱭᱟ, ᱠᱚᱢᱮᱱᱴ ᱦᱚᱸ ᱵᱟᱠᱚ ᱠᱚᱢᱮᱱᱴ ᱛᱟᱵᱚᱱᱟ᱾ ᱟᱵᱚ ᱠᱚᱣᱟᱜ ᱫᱚ ᱦᱚᱞᱟ ᱵᱚᱱ ᱞᱟᱝ ᱜᱟᱞᱢᱟᱨᱟᱣᱮᱱ ᱞᱮᱠᱟ, ᱥᱮᱢ ᱱᱚᱰᱮ ᱦᱚᱸ ᱚᱱᱠᱟ ᱜᱮ ᱧᱩᱨᱩᱜ ᱠᱟᱱᱟ᱾ ᱪᱮᱫ ᱤᱧ ᱢᱮᱱᱟ ᱟᱵᱚᱱᱟᱜ, ᱦᱚᱞᱟ ᱡᱟᱦᱟᱸᱧ ᱞᱟᱹᱭ ᱠᱮᱫ ᱛᱟᱵᱚᱱᱟ, ᱥᱮᱢ ᱚᱱᱮ ᱚᱱᱠᱟ ᱜᱮ᱾ ᱟᱹᱰᱤ ᱠᱚᱥᱴᱚᱠᱚᱨ ᱜᱮᱭᱟ ᱟᱵᱚᱱᱟᱜ ᱞᱟᱭᱤᱵᱷ ᱠᱚᱨᱮ ᱫᱚ ᱯᱟᱞᱮ ᱵᱟᱠᱚ ᱡᱚᱲᱟᱜᱼᱟ᱾ ᱦᱚᱲ ᱢᱟᱠᱚ ᱦᱤᱡᱩᱜ ᱟᱠᱚ, ᱵᱟᱠᱚ ᱠᱚᱢᱮᱱᱴ ᱟᱠᱚ, ᱵᱟᱠᱚ ᱨᱚᱯᱚᱲ ᱞᱟᱹᱜᱤᱫᱚᱜᱼᱟ, ᱚᱠᱟ ᱞᱮᱠᱟ ᱪᱚ ᱦᱮᱸ ᱪᱚ, ᱪᱮᱫ ᱠᱚᱪᱚ ᱯᱟᱞᱮ ᱵᱟᱠᱚ ᱠᱩᱥᱤᱭᱟᱛᱟᱵᱚᱱ ᱠᱟᱱ᱾ ᱟᱨ ᱱᱤᱭᱟᱹ ᱡᱟᱭᱜᱟ ᱨᱮᱜᱮ ᱫᱚ ᱞᱮᱰᱤᱥ ᱛᱤᱸᱜᱩᱭᱮᱢ ᱦᱟᱸᱜ ᱠᱷᱟᱡ ᱟᱹᱰᱤ ᱜᱟᱱ ᱠᱚᱢᱮᱱᱴ ᱛᱮ ᱯᱮᱨᱮᱡᱚᱜᱼᱟ᱾ ᱩᱱᱠᱤᱱ ᱫᱚ ᱪᱟ ᱮᱢ ᱵᱟᱝ ᱜᱟᱱᱚᱜᱼᱟ᱾ ᱟᱨ ᱱᱚᱰᱮ ᱪᱟ ᱨᱮᱰᱤ ᱠᱟᱱ ᱛᱟᱞᱮᱭᱟ᱾ ᱪᱮᱫᱟᱜ ᱞᱟᱝ ᱩᱫᱩᱜᱟ ᱪᱟ? ᱟᱪᱪᱷᱟ, ᱪᱟ ᱵᱟᱹᱧ ᱩᱫᱩᱜᱟ᱾ ᱦᱟᱱᱮ ᱦᱟᱸᱰᱮ ᱪᱟ᱾ ᱮ, ᱵᱷᱤᱸᱫᱟᱹᱲᱚᱜᱼᱟ ᱵᱤᱱ, ᱵᱷᱤᱸᱫᱟᱹᱲᱚᱜᱼᱟ ᱵᱤᱱ᱾ ᱟᱪᱪᱷᱟ, ᱴᱟᱹᱴᱤᱭᱟᱹ ᱩᱫᱩᱜ ᱞᱮᱠᱷᱟᱱ ᱫᱚ ᱪᱤᱠᱟᱹᱜᱼᱟ? ᱴᱟᱹᱴᱤᱭᱟᱹ ᱩᱫᱩᱜ ᱞᱮᱠᱷᱟᱱ ᱪᱤᱠᱟᱹᱜᱼᱟ? ᱱᱚᱰᱮ ᱢᱮᱰᱟᱢᱮ ᱞᱟᱹᱭᱮᱫ ᱛᱟᱵᱚᱱᱟ, ᱴᱟᱹᱴᱤᱭᱟᱹ ᱫᱚ ᱟᱞᱚᱢ ᱩᱫᱩᱜᱟ᱾ ᱴᱟᱹᱴᱤᱭᱟᱹ ᱩᱫᱩᱜ ᱞᱮᱠᱷᱟᱱ ᱫᱚ ᱪᱤᱠᱟᱹᱜ ᱛᱮ? ᱴᱟᱹᱴᱤᱭᱟᱹ ᱨᱮ ᱪᱟ ᱵᱚᱱ ᱧᱩᱭᱮᱫᱟ, ᱪᱤᱠᱟᱹ ᱠᱟᱱ ᱛᱮ? ᱦᱚᱲ ᱜᱮᱛᱚ ᱴᱟᱹᱴᱤᱭᱟᱹ ᱨᱮᱠᱚ ᱧᱩᱭᱟᱠᱚ, ᱫᱤᱠᱩ ᱠᱤ ᱠᱚ ᱧᱩᱭᱟᱠᱚ? ᱱᱚᱰᱮ ᱪᱟ ᱞᱮ ᱵᱮᱱᱟᱣ ᱠᱟᱫᱟ ᱟᱨ ᱱᱩᱠᱤᱱ ᱫᱚᱢᱮ ᱡᱳᱨ ᱠᱤᱱ ᱵᱚᱫᱢᱟᱥᱮᱫ ᱛᱟᱞᱮᱭᱟ᱾ ᱪᱩᱯᱪᱟᱯ ᱛᱟᱦᱮᱱ ᱵᱤᱱ ᱥᱮ᱾ ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱦᱮᱸ᱾ ᱵᱟᱝ, ᱚᱱᱠᱟ ᱫᱚ ᱵᱟᱝ, ᱵᱚᱫᱢᱟᱥ ᱫᱚ ᱵᱟᱝ᱾ ᱠᱟᱴᱟ ᱜᱩᱲᱤᱭᱟᱹ ᱛᱟᱢ᱾ ᱠᱟᱴᱟ ᱜᱩᱲᱤᱭᱟᱹ ᱛᱟᱢ, ᱠᱟᱴᱟ ᱜᱩᱲᱤᱭᱟᱹ ᱛᱟᱢ, ᱞᱚᱜ ᱟᱢ᱾ ᱤᱧ ᱫᱚ ᱠᱟᱯ ᱨᱮᱠᱚ ᱮᱢᱟᱹᱧ ᱠᱟᱱᱟ ᱪᱟ᱾ ᱦᱳᱭ, ᱠᱟᱯ ᱨᱮ᱾ ᱟᱨ ᱟᱠᱚ ᱴᱟᱹᱴᱤᱭᱟᱹ ᱨᱮ᱾ ᱚᱱᱟᱜᱮ ᱵᱟᱭ ᱩᱫᱩᱜ ᱦᱚᱪᱚᱧ ᱠᱟᱱᱟ᱾ ᱱᱚᱜᱼᱚᱭ ᱤᱧ ᱫᱚ ᱠᱟᱯ ᱨᱮ ᱮᱢᱟᱫᱤᱧᱟ, ᱟᱡ ᱫᱚ ᱴᱟᱹᱴᱤᱭᱟᱹ ᱨᱮ᱾ ᱵᱟᱝ, ᱡᱟᱦᱟᱸ ᱛᱟᱦᱮᱱᱟ ᱚᱱᱟᱜᱮ ᱩᱫᱩᱜ ᱫᱚ ᱵᱮᱥᱟ ᱥᱮ᱾ ᱫᱟᱜ ᱵᱳᱛᱚᱞ ᱵᱟᱢ ᱟᱹᱜᱩ ᱠᱟᱫᱟ? ᱞᱟᱲᱟᱭ ᱢᱮ ᱢᱚᱪᱟ᱾ ᱦᱟᱯᱮ ᱪᱟ ᱠᱟᱹᱴᱤᱡ ᱞᱮ ᱧᱩ ᱞᱮᱜᱮ᱾ ᱟᱨᱚ ᱠᱚᱢᱮᱱᱴ ᱛᱟᱵᱚᱱ ᱯᱮ ᱦᱟᱸᱜ᱾ ᱦᱟᱯᱮ, ᱢᱤᱫ ᱫᱷᱟᱣ ᱫᱚ ᱫᱟᱜ ᱤᱧ ᱧᱩᱭᱟ, ᱪᱮᱫ ᱤᱧ ᱧᱩᱭᱟ? ᱫᱮ᱾ ᱢᱤᱫᱴᱟᱝ ᱡᱟᱦᱟᱱᱟᱜ ᱤᱭᱟᱹ ᱨᱮ ᱵᱟᱢ ᱟᱹᱜᱩᱣᱟᱜ ᱠᱟᱱᱟ ᱫᱟᱜ ᱧᱩ ᱞᱟᱹᱜᱤᱫ? ᱫᱟᱜ ᱵᱤᱱ ᱦᱤᱨᱤᱡᱟ, ᱱᱩᱠᱤᱱ ᱡᱮ ᱵᱤᱱ ᱵᱚᱫᱢᱟᱥ ᱫᱟ ᱥᱮ ᱵᱟᱝ? ᱦᱤᱨᱤᱡᱟᱵᱤᱱ, ᱦᱤᱨᱤᱡᱟᱵᱤᱱ, ᱦᱤᱨᱤᱡᱟᱵᱤᱱ᱾ ᱟᱢ ᱪᱷᱟᱲᱟ ᱫᱚ ᱠᱟᱭᱫᱟ ᱠᱚᱛᱮ ᱵᱟᱝ ᱧᱩ ᱟᱢ ᱪᱷᱟᱲᱟ ᱠᱟᱭᱫᱟ ᱠᱚᱛᱮ ᱵᱟᱝ ᱯᱮᱭᱟ ᱫᱚ ᱵᱟᱝ᱾ ᱵᱤᱥᱠᱩᱴ ᱞᱮ ᱦᱟᱹᱴᱤᱧ ᱡᱚᱱᱚᱜ ᱠᱟᱱᱟ ᱦᱟᱸᱜ᱾ ᱩᱱᱟᱹᱜ ᱫᱚ ᱵᱟᱝ, ᱠᱚᱢ ᱜᱮ᱾ এটা একটা আধা টুকরা একটু ঠোক মারিতে নিয়ে ওখানে লাগা। মোরও কত পুড়ে গেছে দেখ। ᱪᱷᱟᱠᱱᱟ ᱛᱟᱦᱮᱸ ᱠᱟᱱᱟ᱾ একটা দাও। 5 টাকা করে খেয়ে নিচ্ছে। এনাম 20 টাকা। আমার বাপের জমিদারি আছে। ᱵᱟᱵᱟᱭ ᱪᱟᱹᱠᱨᱤᱭᱮᱫ ᱫᱚ᱾ ᱦᱟᱛᱟᱣ ᱤᱧ ᱫᱚ 50 ᱴᱟᱠᱟ ᱦᱩᱭᱩᱜ ᱛᱟᱭᱟ᱾ ᱦᱮᱸ᱾ ᱦᱮᱸ᱾ আর বিস্কুট গুলো পড়ে আছে, জোগে না আজগুলো। ᱩᱱᱤᱭᱟᱜ ᱫᱚ ᱞᱟᱹᱭ ᱫᱚ 50 ᱴᱟᱠᱟ ᱯᱟᱨᱚᱢ ᱠᱟᱜ᱾ 20 ᱴᱟᱠᱟ᱾ ᱥᱮᱛᱟᱜ ᱵᱮᱲᱟ 10 ᱴᱟᱠᱟ, 30 ᱴᱟᱠᱟ, ᱱᱤᱛᱚᱜ 35 ᱴᱟᱠᱟ᱾ ᱱᱩᱭ ᱫᱚ ᱢᱚᱪᱟ ᱟᱞᱚ ᱠᱷᱟᱹᱞᱤᱜ ᱛᱟᱭ ᱞᱮᱠᱟ᱾ ᱱᱚᱰᱮ ᱫᱚ ᱥᱟᱺᱜᱤᱧ ᱜᱮᱭᱟ ᱥᱮ ᱫᱚᱠᱟᱱ, ᱩᱱᱟᱹᱜ ᱫᱚ ᱵᱟᱭ ᱞᱟᱹᱭᱟ᱾ ᱟᱫᱚᱧ ᱢᱮᱛᱟᱭ ᱠᱟᱱᱟ, ᱢᱟᱢᱟ ᱛᱟᱠᱚ ᱠᱚ ᱧᱮᱞ ᱤᱫᱤ ᱦᱚᱴᱚ ᱢᱮᱭᱟ ᱯᱮ᱾ ᱚᱸᱰᱮ ᱜᱮ ᱛᱟᱦᱮᱱ ᱢᱮ, ᱢᱟ ᱛᱟᱠᱚ ᱫᱚ ᱚᱲᱟᱜ ᱠᱚ ᱪᱟᱞᱟᱜᱼᱟ᱾ ᱚᱸᱰᱮ ᱫᱟᱫᱟ ᱥᱟᱶ ᱥᱠᱩᱞ ᱮᱢ ᱪᱟᱞᱟᱜᱼᱟ, ᱦᱚᱭᱛᱳ ᱵᱷᱚᱨᱛᱤ ᱦᱤᱡᱩᱜ ᱠᱟᱱᱟ᱾ ᱦᱮᱸ? ᱛᱟᱦᱮᱱ ᱢᱮ, ᱦᱮᱸ? ᱰᱤᱥᱮᱢᱵᱚᱨ ᱨᱮᱜᱮ ᱵᱷᱚᱨᱛᱤ ᱠᱚ ᱦᱟᱛᱟᱣ ᱠᱚᱣᱟ᱾ ᱦᱮᱸ᱾ ᱱᱚᱜᱼᱚᱭ ᱛᱚ 25 ᱠᱷᱚᱱᱟᱜ 31 ᱛᱟᱹᱨᱤᱠᱷ᱾ মাসে 200 টাকা পয়সা গায়ে লাগবে। 200 টাকা না? ᱡᱚ, ᱟᱫᱚ ᱢᱮᱛᱟᱭ ᱠᱟᱱᱟ, ᱯᱚᱭᱥᱟ ᱛᱟᱦᱞᱮ ᱫᱚᱢ ᱠᱷᱚᱭ ᱫᱟ ᱥᱮ, ᱟᱫᱚ ᱟᱢ ᱢᱟᱨᱮ ᱴᱷᱮᱱ ᱛᱟᱦᱮᱱ ᱢᱮ ᱛᱟᱦᱞᱮ᱾ ᱛᱟᱦᱞᱮ 20 ᱴᱟᱠᱟ ᱮᱢ ᱦᱚᱴᱚᱣᱟᱹᱧ ᱢᱮ, ᱟᱫᱚ ᱟᱹᱵᱤᱱ ᱪᱮᱫ ᱵᱤᱱ ᱫᱚᱢᱮ ᱦᱮᱸᱫᱮ ᱠᱮᱠ ᱤᱧ ᱡᱚᱢᱟ᱾ ᱚᱱᱟ ᱢᱤᱫ ᱫᱤᱱ ᱜᱮ ᱦᱩᱭ ᱠᱚᱜ ᱛᱟᱢᱟ, ᱟᱨ ᱫᱤᱱ ᱫᱚ? ᱞᱩᱞᱩ ᱵᱟᱹᱵᱩ ᱮᱢᱚᱱ ᱠᱚᱲᱟ ᱨᱮ ᱴᱷᱮᱠᱟ ᱟᱠᱟᱱᱟ ᱡᱮ ᱜᱚᱴᱟ ᱛᱤᱡᱩ ᱮᱠᱫᱚᱢ᱾ ᱢᱟᱢᱟ ᱜᱩᱢ ᱫᱚ ᱚᱠᱟᱭᱮᱱᱟᱭ? ᱢᱟᱢᱟ ᱜᱩᱢ ᱫᱚ? ᱧᱮᱞ ᱧᱟᱢ ᱛᱮᱦᱮᱧ ᱫᱚ ᱵᱟᱹᱱᱩᱭᱟ, ᱩᱱᱠᱩ ᱢᱤᱥᱛᱨᱤ ᱵᱟᱹᱱᱩᱭᱟ ᱛᱮᱦᱮᱧ ᱫᱚ᱾ ᱠᱟᱹᱢᱤ ᱠᱟᱡᱽ ᱥᱮ ᱥᱮᱛᱟᱜ ᱨᱮ ᱩᱱᱠᱤᱱ ᱞᱟᱜᱟᱣ ᱠᱟᱛᱮ ᱚᱠᱟ ᱥᱮᱫ ᱮ ᱪᱟᱞᱟᱣ ᱠᱟᱱᱟ᱾ ᱜᱚᱡ ᱦᱚᱪᱚᱱᱤ᱾ ᱤᱧ ᱞᱮᱠᱟ ᱢᱟᱹᱭᱡᱩ ᱫᱚ ᱯᱟᱸᱡᱟ ᱫᱚ ᱟᱫᱚ ᱡᱮ ᱫᱚᱢᱮ ᱡᱟᱞᱟᱛᱚᱱ, ᱡᱟᱞᱟᱛᱚᱱ ᱪᱟᱵᱟ ᱟᱠᱟᱱᱟ᱾ ᱟᱨᱚ ᱵᱚᱞᱮ ᱡᱟ ᱥᱟᱞᱟ, ᱮᱠᱵᱟᱨᱮ ᱡᱮ᱾ ᱦᱟᱯᱮ ᱟᱨᱚ ᱦᱟᱹᱠᱩᱜ ᱟᱭ᱾ ᱮᱭ ᱡᱮ ᱫᱟᱜ ᱦᱩᱭ ᱠᱟᱱᱟ ᱡᱮ, ᱯᱩᱨᱟᱹ ᱵᱟᱨᱭᱟ ᱡᱟᱭᱜᱟ ᱨᱮ ᱡᱟ ᱢᱮᱱᱟᱜ ᱥᱮ ᱦᱟᱹᱠᱩ᱾ ᱥᱩᱠᱷᱤᱭᱟᱹᱜ ᱠᱟᱱᱟᱭ ᱛᱚ ᱮᱠᱫᱚᱢ, ᱯᱩᱨᱟᱹ ᱫᱟᱜ ᱴᱟᱜ ᱠᱟᱹᱴᱤᱡ ᱠᱚᱢ ᱩᱛᱟᱹᱨ ᱜᱮᱭᱟ, ᱪᱟᱸᱫᱳ ᱵᱚᱸᱜᱟ ᱛᱤᱴᱟ ᱵᱷᱟᱜᱮ ᱦᱚᱪᱚ ᱞᱮᱥᱮ᱾ ᱟᱞᱮ ᱡᱮ ᱦᱤᱞᱳᱜ ᱤᱫᱤ ᱠᱟᱜ ᱠᱚ, ᱩᱱ ᱦᱤᱞᱳᱜ ᱩᱱᱠᱩ ᱜᱚᱡ ᱠᱚ ᱩᱛᱩ ᱠᱟᱜ ᱠᱚ᱾ ᱪᱮᱫᱟᱜ ᱥᱟᱵ ᱵᱟᱝ ᱥᱟᱱᱟᱧ ᱠᱟᱱᱟ? ᱡᱚᱢ ᱠᱷᱟᱹᱛᱤᱨ ᱛᱮ ᱤᱧ ᱫᱚ ᱥᱟᱵ ᱵᱟᱝ ᱥᱟᱱᱟᱧ ᱠᱟᱱᱟ᱾ ᱵᱟᱝ, ᱱᱮᱛᱟᱨ ᱚᱱᱟ ᱠᱚᱨᱮ ᱵᱟᱹᱱᱩᱭᱟ ᱥᱮ ᱵᱟᱝ ᱞᱟᱴᱷᱟᱜᱼᱟ᱾ ᱵᱟᱨ ᱫᱤᱱᱤᱧ ᱪᱟᱣ ᱞᱮᱱᱟ ᱩᱛᱩ ᱠᱚ, ᱵᱟᱨ ᱫᱤᱱ ᱪᱟᱣ ᱞᱮᱱᱟ, ᱢᱤᱫ ᱫᱤᱱ ᱦᱚᱸ ᱞᱟᱴᱷᱟ ᱠᱮᱫᱟ᱾ ᱵᱟᱠᱚ ᱞᱟᱴᱷᱟᱭ ᱥᱮ᱾ ᱚᱠᱚᱭᱟᱜ ᱫᱚᱢᱮ ᱦᱚᱲᱢᱚ ᱫᱚᱢᱮ ᱥᱟᱞᱟ ᱵᱚᱫᱟ ᱵᱚᱫᱟ ᱜᱚᱥ ᱥᱚ ᱥᱮ ᱩᱱᱠᱤᱱ ᱜᱮ ᱫᱚᱢᱮ ᱠᱚ ᱫᱟᱠᱟ ᱡᱚᱢ ᱞᱮ ᱪᱟᱣ ᱞᱮᱱᱟ, ᱠᱟᱹᱠᱤ ᱞᱮ ᱧᱟᱢ ᱞᱮᱫᱮᱭᱟ, ᱧᱟᱢ ᱞᱮᱫᱮᱭᱟ᱾ ᱚᱠᱚᱭ ᱠᱟᱹᱠᱤ? ᱛᱟᱞᱟ ᱠᱟᱹᱠᱤ? ᱟᱨ ᱚᱠᱟᱨᱮ ᱫᱚᱠᱟᱱ? ᱯᱟᱪᱮ ᱨᱮ᱾ ᱚ, ᱨᱚᱲ ᱞᱮᱫᱮ᱾ ᱪᱮᱫ ᱞᱟᱹᱭᱫᱟ? ᱚᱠᱟ ᱛᱮᱯᱮ ᱦᱮᱡ ᱟᱠᱟᱱᱟ? ᱱᱚᱸᱰᱮ ᱠᱚ ᱱᱮᱣᱛᱟ ᱠᱟᱱᱟ᱾ ᱵᱟᱭ ᱦᱮᱡ ᱞᱮᱱᱟ᱾ ᱯᱩᱞᱤᱥ ᱧᱟᱢ ᱠᱮᱫᱟ ᱠᱚ, ᱪᱤᱠᱟᱹᱭᱮᱫᱟ? ᱚᱲᱟᱜ ᱨᱮᱜᱮ ᱡᱚᱛᱚ ᱠᱷᱚᱱ᱾ ᱵᱟᱢ ᱪᱟᱜᱼᱟ᱾ ᱯᱷᱳᱱ ᱱᱟᱢᱵᱟᱨ ᱠᱚ ᱮᱢᱟᱜ ᱞᱤᱧᱟ ᱵᱟᱝ? ᱦᱮᱸ, ᱯᱷᱳᱱ ᱱᱟᱢᱵᱟᱨ ᱠᱚ ᱮᱢ᱾ ᱱᱤᱭᱟᱹ ᱫᱷᱟᱣ, ᱱᱚᱣᱟ ᱞᱟᱦᱟᱛᱮ ᱯᱷᱳᱱ ᱫᱚ ᱤᱭᱟᱹ ᱠᱟᱱᱟᱭ᱾ ᱤᱱᱟᱹ ᱛᱮ ᱯᱟᱞᱴᱟᱣ ᱠᱟᱫᱟᱹᱧ, ᱚᱱᱟ ᱴᱟᱣᱟᱨ ᱵᱟᱝ ᱛᱟᱦᱮᱱ ᱠᱷᱟᱹᱛᱤᱨ ᱛᱮ ᱯᱟᱞᱴᱟᱣ ᱠᱟᱫᱟᱹᱧ᱾ ᱵᱮᱴᱟᱨᱤ ᱵᱤᱱ ᱧᱟᱢ ᱠᱮᱫᱟ? ᱵᱟᱝ, ᱜᱚᱴᱟ ᱯᱟᱸᱡᱟ ᱠᱮᱫᱟ, ᱵᱟᱹᱧ ᱧᱟᱢ ᱞᱮᱫᱟ᱾ ᱱᱚᱣᱟ ᱢᱳᱵᱟᱭᱤᱞ ᱫᱚ ᱠᱮᱢᱚᱱ ᱛᱟᱦᱞᱮ ᱵᱮᱫᱟ ᱴᱷᱮᱠᱟ ᱦᱚᱲ ᱠᱟᱱᱟ, ᱪᱤᱱᱛᱟᱹᱭ ᱢᱮ᱾ ᱞᱩᱛᱩᱭ ᱜᱤᱫᱽᱨᱟᱹ ᱱᱟᱢᱵᱟᱨ᱾ ᱟᱨ ᱵᱚᱲᱚ ᱢᱟᱢᱟᱨ ᱱᱟᱢᱵᱟᱨ, ᱡᱷᱚᱛᱚ ᱢᱚᱲᱢᱟᱲ ᱳᱭ ᱵᱮᱜᱽᱴᱟᱭ ᱛᱟᱦᱮᱸ ᱠᱟᱱᱟ, ᱡᱷᱚᱛᱚ ᱱᱟᱢᱵᱟᱨ ᱜᱮ ᱤᱫᱤ ᱠᱟᱫᱟ᱾ ᱪᱮᱠ ᱢᱮ, ᱚᱠᱚᱭ ᱚᱠᱚᱭᱟᱜ ᱱᱟᱢᱵᱟᱨ ᱟᱢ ᱛᱚ ᱧᱮᱞ ᱧᱟᱢ ᱜᱮᱭᱟᱢ ᱛᱚ, ᱱᱟᱠᱤ? ᱡᱟᱦᱟᱸ ᱟᱯᱮ ᱴᱷᱮᱱ ᱢᱤᱫ ᱫᱤᱱᱮ ᱯᱷᱳᱱ ᱞᱮᱫᱟ, ᱚᱱᱟ ᱦᱟᱹᱠᱩ ᱦᱤᱞᱳᱜ ᱜᱮ᱾ ᱦᱮᱸ, ᱦᱮᱸ᱾ ᱟᱫᱚ ᱚᱠᱚᱭ ᱴᱷᱮᱱ ᱪᱚ ᱞᱟᱜᱟᱣ ᱠᱟᱫᱟᱭ᱾ ᱦᱮᱸ᱾ ᱟᱫᱚ ᱚᱠᱚᱭ ᱠᱚᱠᱚ ᱯᱷᱳᱱᱟ ᱱᱚᱣᱟ ᱱᱟᱢᱵᱟᱨ ᱛᱮ? ᱱᱤᱡᱮ ᱜᱮ ᱟᱡ ᱜᱮ ᱦᱟᱱᱮ ᱠᱟᱹᱢᱤ ᱠᱚᱨᱮ ᱦᱟᱱᱟ ᱱᱤᱭᱟᱹ ᱛᱮ ᱯᱷᱳᱱᱟᱭ, ᱦᱟᱹᱱᱤ ᱱᱟᱹᱭ ᱮᱢ ᱠᱟᱜ ᱠᱚᱣᱟ᱾ ᱚᱲᱟᱜ ᱨᱮ ᱯᱷᱳᱱ ᱠᱟᱛᱮ ᱚᱠᱚᱭ ᱠᱚ ᱥᱟᱶ ᱯᱮ ᱨᱚᱲᱟ? ᱟᱨᱦᱚᱸ ᱠᱚᱢᱮᱱᱴ ᱛᱟᱵᱚᱱ ᱯᱮ ᱫᱮᱞᱟ, ᱟᱨᱦᱚᱸ ᱧᱩᱛ ᱨᱮ ᱢᱮᱱᱟᱧ ᱛᱟᱵᱚᱱᱟ ᱦᱟᱸᱜ᱾ ᱯᱮᱭᱟ ᱞᱟᱭᱤᱠ ᱦᱩᱭᱮᱱ ᱛᱟᱵᱚᱱᱟ᱾ ᱯᱮᱭᱟ ᱫᱷᱟᱹᱵᱤᱡ ᱜᱮ ᱟᱵᱚᱱᱟᱜ ᱡᱚᱥ ᱛᱟᱦᱮᱸ ᱠᱟᱱᱟ ᱡᱮ ᱯᱮᱭᱟ, ᱠᱚᱢ ᱥᱮ ᱠᱚᱢ ᱯᱮᱭᱟ ᱞᱟᱭᱤᱠ ᱦᱩᱭᱩᱜ ᱢᱟ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱫᱮᱞᱟ᱾ ᱟᱨ ᱚᱠᱚᱭ ᱱᱟᱣᱟ ᱜᱮᱭᱟ ᱯᱮ ᱪᱮᱱᱮᱞ ᱠᱚᱨᱮ, ᱩᱱᱠᱩ ᱠᱚᱦᱚᱸ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱟᱞᱮᱭᱟᱜ ᱵᱷᱤᱰᱤᱭᱳ ᱠᱚ ᱧᱮᱞ ᱛᱟᱞᱮ ᱯᱮ᱾ ᱟᱯᱮᱭᱟᱜ ᱠᱚᱦᱚᱸ ᱡᱩᱫᱤ, ᱪᱮᱫ ᱠᱚ ᱞᱟᱹᱭᱟ ᱠᱚ, ᱪᱮᱱᱮᱞ ᱠᱚ ᱢᱮᱱᱟᱜ ᱠᱷᱟᱱ, ᱤᱭᱩᱴᱩᱵᱽ ᱨᱮ ᱪᱮᱱᱮᱞ ᱠᱚ ᱢᱮᱱᱟᱜ ᱠᱷᱟᱱ, ᱟᱯᱮ ᱠᱚᱣᱟᱜ ᱦᱚᱸ ᱞᱟᱹᱭ ᱛᱟᱵᱚᱱ ᱯᱮ, ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱦᱚᱸ ᱥᱟᱯᱳᱨᱴ ᱮᱢ ᱦᱩᱭᱩᱜᱼᱟ, ᱧᱮᱞ ᱦᱩᱭᱩᱜᱼᱟ᱾ 44 ᱢᱤᱱᱤᱴ ᱦᱩᱭᱮᱱ ᱛᱟᱵᱚᱱᱟ᱾ ᱵᱷᱩᱛ ᱞᱮᱠᱟ ᱧᱮᱞᱚᱜ ᱠᱟᱱ ᱛᱟᱵᱚᱱᱟ ᱵᱷᱟᱹᱭ ᱱᱚᱸᱰᱮ ᱠᱷᱚᱱᱟᱜ᱾ 1 ᱜᱷᱚᱱᱴᱟ ᱦᱩᱭᱮᱱᱟ᱾